ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱰᱟᱹᱱ ᱯᱷᱩᱨᱟᱹᱱ 3 ᱞᱟᱠᱷ ᱪᱮᱛᱟᱱ ᱡᱷᱟᱲᱜᱨᱟᱢ ᱨᱮᱱᱟᱜ ᱵᱤᱱᱯᱩᱨ ᱛᱷᱟᱱᱟ ᱨᱮ᱾ ᱵᱤᱨᱵᱷᱩᱢ ᱥᱳᱞᱯᱩᱨ ᱨᱮᱱᱟᱜ ᱜᱷᱚᱴᱚᱱᱟ ᱱᱤᱛ ᱦᱚᱸ ᱞᱮᱛᱟᱲ ᱟᱠᱟᱱᱟ᱾ ᱨᱮᱸᱜᱮᱡ ᱦᱚᱲᱟᱜ ᱛᱤᱨᱮ ᱯᱮᱠᱮᱴ ᱨᱮ ᱨᱚᱦᱚᱲ ᱡᱚᱢᱟᱜ ᱠᱚ ᱪᱟᱞ ᱠᱮᱫᱟ ᱟᱹᱫᱤᱵᱟᱹᱥᱤ ᱠᱞᱟᱵᱽ ᱟᱨ ᱯᱟᱨᱜᱟᱱᱟ ᱢᱚᱦᱚᱞ᱾ ᱥᱟᱶᱛᱟ ᱵᱷᱟᱹᱞᱟᱹᱭ ᱵᱟᱵᱚᱫ ᱟᱹᱫᱤᱵᱟᱹᱥᱤ ᱜᱟᱶᱛᱟ ᱫᱩᱯᱲᱩᱵ ᱦᱩᱭᱮᱱᱟ᱾ ᱞᱳᱠᱚ ᱥᱤᱞᱯᱤ ᱠᱚ ᱠᱳᱨᱳᱱᱟ ᱵᱷᱮᱠᱥᱤᱱ ᱠᱚ ᱦᱟᱛᱟᱣ ᱠᱮᱫᱟ᱾ ᱵᱟᱦᱟ ᱛᱷᱩᱯᱱᱟᱹᱜ ᱥᱟᱶ ᱢᱮᱢᱳᱨᱮᱱᱰᱟᱢ ᱠᱚ ᱪᱟᱞᱟᱫ ᱠᱚᱣᱟ ᱢᱚᱱᱛᱨᱤ, MLA, ST welfare association ᱠᱷᱚᱱ᱾ ᱱᱟᱨᱥᱤᱝ ᱪᱟᱹᱠᱨᱤ ᱯᱨᱟᱨᱛᱷᱤ ᱠᱚ ᱪᱮᱛᱟᱱ ᱞᱟᱴᱷᱤᱪᱟᱨᱡᱽ ᱦᱩᱭᱮᱱᱟ᱾ ᱰᱟᱹᱱ ᱤᱫᱤ ᱠᱟᱛᱮ ᱞᱟᱦᱟ ᱛᱮᱱᱟᱜ ᱜᱷᱟᱣ ᱟᱹᱣᱨᱤ ᱦᱟᱣᱮᱫᱚᱜ ᱛᱮᱜᱮ ᱟᱨᱦᱚᱸ ᱰᱟᱹᱱ᱾ ᱡᱷᱟᱲᱜᱨᱟᱢ ᱨᱮᱱᱟᱜ ᱵᱤᱱᱯᱩᱨ ᱛᱷᱟᱱᱟ ᱨᱮ ᱱᱤᱭᱟᱹ ᱫᱷᱟᱣ ᱫᱚ ᱟᱨᱦᱚᱸ ᱯᱚᱥᱪᱤᱢ ᱵᱚᱝᱜᱚ ᱥᱚᱨᱠᱟᱨ ᱨᱮᱱ ᱵᱤᱨ ᱫᱚᱯᱛᱚᱨ ᱨᱮᱱ ᱢᱚᱱᱛᱨᱤ ᱵᱤᱨ ᱵᱟᱦᱟ ᱦᱟᱸᱥᱫᱟᱣᱟᱜ ᱟᱛᱳ ᱵᱤᱱᱯᱩᱨ ᱨᱮᱱᱟᱜ ᱢᱟᱜᱩᱨᱟ ᱨᱮ᱾ ᱵᱟᱲᱟᱭ ᱟᱠᱟᱱᱟ, ᱵᱤᱱᱯᱩᱨ ᱨᱮᱱᱟᱜ ᱢᱟᱜᱩᱨᱟ ᱟᱛᱳ ᱨᱮ ᱢᱤᱫ ᱠᱚᱲᱟ ᱦᱚᱯᱚᱱ ᱠᱟᱨᱛᱤᱠ ᱢᱟᱱᱰᱤ ᱧᱩᱛᱩᱢᱟᱱᱤᱡ ᱢᱟᱭᱟᱝ ᱩᱞᱟᱹ ᱠᱟᱛᱮ ᱜᱚᱡ ᱞᱮᱱᱟᱭ᱾ ᱩᱱᱤ ᱨᱮᱱ ᱮᱨᱟ ᱟᱞᱞᱟᱫᱤ ᱢᱚᱱᱮ ᱡᱚᱝ ᱠᱟᱱᱟᱭ ᱵᱟᱹᱲᱤᱡ ᱵᱚᱸᱜᱟ ᱠᱚ ᱟᱡ ᱨᱮᱱ ᱪᱷᱟᱛᱟ ᱫᱟᱨᱮ ᱠᱚ ᱵᱟᱹᱲᱤᱡ ᱞᱮᱫᱮ ᱛᱮᱜᱮ ᱦᱟᱱᱟ ᱯᱩᱨᱤᱭᱮᱱᱟᱭ᱾ ᱠᱟᱨᱛᱤᱠ ᱟᱡ ᱜᱚᱲᱚᱢᱵᱟ ᱯᱷᱟᱹᱜᱩ ᱢᱟᱱᱰᱤᱭᱟᱜ ᱚᱲᱟᱜ ᱨᱮ ᱩᱱᱤ ᱵᱚᱸᱜᱟ ᱢᱮᱱᱟᱭᱟ ᱢᱮᱱᱛᱮ ᱠᱚ ᱢᱚᱱᱮ ᱡᱚᱝ ᱠᱟᱱᱟ᱾ ᱡᱟᱣ ᱥᱮᱨᱢᱟ ᱜᱮ ᱡᱷᱮᱸᱴ ᱵᱚᱸᱜᱟ ᱯᱩᱨᱱᱤᱢᱟ ᱨᱮ ᱯᱷᱟᱹᱜᱩᱣᱟᱜ ᱚᱲᱟᱜ ᱨᱮ ᱵᱚᱸᱜᱟ ᱵᱩᱨᱩ ᱦᱩᱭᱩᱜᱼᱟ᱾ ᱟᱛᱳ ᱦᱚᱲ ᱠᱚ ᱢᱮᱱ ᱮᱫᱟ, ᱯᱷᱟᱹᱜᱩ ᱵᱟᱹᱲᱤᱡ ᱵᱚᱸᱜᱟᱭ ᱵᱚᱸᱜᱟᱣᱟᱭᱟ, ᱩᱱᱤ ᱜᱮ ᱠᱟᱨᱛᱤᱠ ᱫᱚᱭ ᱵᱟᱹᱲᱤᱡ ᱠᱮᱫᱮᱭᱟ᱾ ᱦᱟᱞᱮ ᱜᱮ ᱟᱛᱳ ᱦᱚᱲ ᱯᱷᱟᱹᱜᱩ ᱨᱮᱱ ᱮᱨᱟ ᱪᱷᱤᱛᱟᱢᱩᱱᱤ ᱟᱨ ᱠᱟᱹᱴᱤᱡ ᱜᱤᱫᱽᱨᱟᱹ ᱫᱷᱚᱱᱚᱱᱡᱚᱭ ᱛᱟᱹᱠᱤᱱ ᱪᱟᱠᱩᱞᱤᱭᱟᱹ ᱨᱮ ᱢᱤᱫ ᱡᱟᱱᱜᱩᱨᱩ ᱴᱷᱮᱱ ᱠᱚ ᱤᱫᱤ ᱞᱮᱫ ᱠᱤᱱᱟᱹ᱾ ᱡᱟᱱᱜᱩᱨᱩ ᱫᱚ ᱯᱷᱟᱹᱜᱩ ᱜᱮ ᱰᱟᱹᱱ ᱢᱮᱱᱛᱮᱭ ᱴᱷᱟᱲᱚ ᱟᱠᱟᱫᱮᱭᱟ ᱢᱮᱱᱛᱮ ᱵᱟᱲᱟᱭ ᱟᱠᱟᱱᱟ᱾ ᱞᱟᱹᱭ ᱠᱮᱫᱟᱭ, ᱯᱷᱟᱹᱜᱩᱣᱟᱜ ᱚᱲᱟᱜ ᱨᱮᱜᱮ ᱵᱟᱹᱲᱤᱡ ᱵᱚᱸᱜᱟ ᱢᱮᱱᱟᱭᱟ᱾ ᱟᱹᱭᱩᱵ ᱵᱮᱲᱟ ᱟᱛᱳ ᱦᱚᱲ ᱠᱩᱞᱦᱤ ᱫᱩᱲᱩᱵ ᱠᱚ ᱦᱚᱦᱚ ᱞᱮᱫᱟ᱾ ᱯᱷᱟᱹᱜᱩ ᱫᱚ ᱚᱸᱰᱮ ᱜᱮᱠᱚ ᱫᱟᱞ ᱛᱚᱞ ᱠᱮᱫᱮᱭᱟ᱾ ᱵᱟᱹᱲᱤᱡ ᱵᱚᱸᱜᱟ ᱥᱟᱦᱟᱭ ᱞᱟᱹᱜᱤᱫ 90,000 ᱴᱟᱠᱟ ᱮᱢ ᱦᱩᱭᱩᱜ ᱛᱟᱭᱟ ᱢᱮᱱᱛᱮ ᱠᱚ ᱫᱟᱹᱵᱤ ᱟᱠᱟᱫᱮᱭᱟ᱾ ᱡᱟᱱᱜᱩᱨᱩᱣᱟᱜ ᱢᱩᱸᱫᱟᱹ ᱟᱨ ᱠᱟᱨᱛᱤᱠ ᱨᱮᱱ ᱚᱲᱟᱜ ᱦᱚᱲᱟᱜ ᱠᱷᱚᱛᱤ ᱯᱩᱨᱚᱱ ᱞᱮᱠᱟᱛᱮ 2.5 ᱞᱟᱠᱷ ᱴᱟᱠᱟ ᱠᱚ ᱫᱟᱹᱵᱤ ᱟᱠᱟᱫᱮᱭᱟ᱾ ᱞᱟᱹᱞᱤᱥ ᱨᱮ ᱵᱟᱲᱟᱭ ᱟᱠᱟᱱᱟ, ᱦᱩᱢᱠᱤ ᱛᱮ ᱚᱲᱟᱜ ᱨᱮᱠᱚ ᱵᱚᱞᱚ ᱵᱟᱭ ᱟᱠᱟᱱᱟ ᱩᱱᱠᱩ ᱦᱚᱲ ᱫᱚ ᱟᱨ ᱢᱚᱱᱛᱨᱤ ᱵᱤᱨ ᱵᱟᱦᱟ ᱦᱟᱸᱥᱫᱟ ᱴᱷᱮᱱ ᱠᱚ ᱵᱟᱲᱟᱭ ᱚᱪᱚ ᱟᱠᱟᱫᱟ᱾ ᱮᱱ ᱦᱤᱞᱳᱜ ᱜᱮ ᱧᱤᱫᱟᱹ ᱯᱩᱞᱤᱥ ᱪᱟᱞᱟᱣ ᱠᱟᱛᱮ ᱵᱟᱨ ᱯᱟᱦᱴᱟ ᱨᱮᱱ ᱦᱚᱲ ᱥᱟᱶ ᱠᱚ ᱜᱟᱞᱢᱟᱨᱟᱣ ᱟᱠᱟᱫᱟ᱾ ᱚᱱᱟ ᱛᱟᱭᱚᱢ ᱟᱛᱳ ᱦᱚᱲ ᱯᱷᱟᱹᱜᱩ ᱨᱮᱱ ᱚᱲᱟᱜ ᱦᱚᱲ ᱠᱚ ᱢᱮᱱ ᱟᱠᱟᱫ ᱠᱚᱣᱟ, ᱯᱩᱞᱤᱥ ᱯᱮ ᱵᱟᱰᱟᱭ ᱚᱪᱚ ᱟᱠᱟᱫ ᱠᱚᱣᱟ, ᱚᱱᱟ ᱨᱮᱱᱟᱜ ᱚᱨᱡᱚ ᱫᱚ ᱵᱷᱟᱹᱜᱤ ᱫᱚ ᱵᱟᱝ ᱦᱩᱭᱩᱜᱼᱟ᱾ ᱯᱷᱟᱹᱜᱩ ᱟᱨᱦᱚᱸ ᱵᱟᱲᱟᱭ ᱚᱪᱚ ᱟᱠᱟᱫᱟᱭ, "ᱟᱹᱰᱤ ᱵᱚᱛᱚᱨ ᱞᱩᱠᱩᱫ ᱞᱩᱠᱩᱫ ᱢᱮᱱᱟᱜ ᱞᱮᱭᱟ, ᱪᱮᱫᱟᱜ ᱠᱚ ᱰᱟᱹᱱᱤᱧ ᱠᱟᱱᱟ, ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾" ᱱᱚᱣᱟ ᱠᱷᱚᱵᱚᱨ ᱵᱟᱲᱟᱭ ᱠᱟᱛᱮ ᱵᱤᱨ ᱯᱨᱚᱛᱤᱢᱚᱱᱛᱨᱤ ᱵᱤᱨ ᱵᱟᱦᱟ ᱦᱟᱸᱥᱫᱟ ᱢᱮᱱ ᱟᱠᱟᱫᱟᱭ, ᱰᱟᱹᱱ ᱢᱮᱱᱛᱮ ᱫᱚ ᱪᱮᱫ ᱦᱚᱸ ᱵᱟᱝ ᱦᱩᱭᱩᱜᱼᱟ, ᱥᱨᱮᱯ ᱴᱟᱠᱟ ᱟᱹᱫᱟᱹᱭ ᱨᱮᱱᱟᱜ ᱫᱷᱟᱱᱫᱟ ᱛᱮ ᱫᱷᱟᱱᱫᱟᱵᱟᱡᱤ ᱦᱚᱲ ᱠᱚ ᱟᱸᱫᱷᱟ ᱯᱟᱹᱛᱭᱟᱹᱣ ᱦᱟᱹᱛᱭᱟᱹᱨ ᱠᱟᱛᱮ ᱩᱱᱤ ᱦᱟᱲᱟᱢ ᱨᱮᱱ ᱚᱲᱟᱜ ᱦᱚᱲ ᱠᱚ ᱦᱟᱭᱨᱟᱱᱮᱫ ᱠᱚᱣᱟ᱾ ᱡᱷᱟᱲᱜᱨᱟᱢ ᱨᱮᱱ ᱯᱩᱞᱤᱥ ᱥᱩᱯᱟᱨ ᱵᱤᱥᱣᱚᱡᱤᱛ ᱜᱷᱳᱥ ᱢᱮᱱ ᱟᱠᱟᱫᱟᱭ, ᱛᱚᱫᱚᱱᱛᱚ ᱪᱟᱞᱟᱜ ᱠᱟᱱᱟ, ᱱᱤᱛ ᱦᱟᱹᱵᱤᱡ ᱚᱠᱚᱭ ᱦᱚᱸ ᱟᱹᱣᱨᱤ ᱠᱚ ᱜᱨᱮᱯᱛᱟᱨᱚᱜᱼᱟ, ᱱᱚᱡᱚᱨᱫᱟᱨᱤ ᱪᱟᱞᱟᱜ ᱠᱟᱱᱟ᱾ ᱟᱹᱫᱤᱵᱟᱹᱥᱤ ᱥᱟᱱᱛᱟᱲ ᱥᱚᱢᱟᱡᱽ ᱨᱤᱞᱟᱹᱢᱟᱞᱟ ᱥᱚᱢᱟᱡᱽ ᱠᱟᱱ ᱛᱟᱵᱚᱱᱟ᱾ ᱟᱨ ᱱᱚᱣᱟ ᱨᱤᱞᱟᱹᱢᱟᱞᱟ ᱥᱚᱢᱟᱡᱽ ᱵᱟᱹᱲᱤᱡ ᱞᱟᱹᱜᱤᱫ ᱥᱤᱧ ᱥᱮ ᱧᱤᱫᱟᱹ ᱟᱹᱪᱩᱨ ᱵᱟᱲᱟᱭ ᱠᱚ ᱟᱭᱢᱟ ᱞᱮᱠᱟᱱ ᱵᱟᱹᱭᱨᱤ᱾ ᱪᱷᱟᱹᱛᱤᱠ ᱡᱟᱹᱛᱤ ᱠᱚ ᱜᱟᱛᱮ ᱞᱮᱠᱟᱛᱮ ᱟᱛᱚᱭᱮᱱᱟ ᱛᱟᱭᱱᱚᱢ ᱚᱲᱟᱜ ᱟᱨ ᱢᱤᱫ ᱫᱷᱟᱣ ᱚᱲᱟᱜ ᱮ ᱵᱚᱞᱚᱭᱮᱱ ᱥᱮ ᱮᱠᱟᱞ ᱛᱟᱞᱟ ᱚᱲᱟᱜ, ᱟᱨ ᱛᱟᱞᱟ ᱚᱲᱟᱜ ᱞᱮᱱᱠᱷᱟᱱ ᱜᱮ ᱵᱟᱹᱭ ᱵᱟᱹᱭᱛᱮ ᱥᱮᱸᱜᱮᱞ ᱫᱚᱭ ᱞᱟᱜᱟᱣ ᱜᱮᱭᱟ᱾ ᱱᱚᱣᱟ ᱠᱟᱛᱷᱟ ᱥᱟᱱᱟᱢ ᱠᱚᱜᱮ ᱵᱚᱱ ᱵᱟᱰᱟᱭᱟ᱾ ᱜᱟᱛᱮ ᱞᱮᱠᱟᱛᱮ ᱠᱚ ᱵᱚᱞᱚᱱᱟ, ᱨᱟᱡᱽ ᱟᱹᱨᱤ ᱞᱮᱠᱟᱛᱮ ᱠᱚ ᱵᱚᱞᱚᱱᱟ, ᱟᱨᱦᱚᱸ ᱟᱹᱰᱤ ᱞᱮᱠᱟᱛᱮ ᱵᱚᱞᱚ ᱠᱟᱛᱮ ᱥᱚᱢᱟᱡᱽ ᱵᱚᱰᱮ ᱨᱮᱱᱟᱜ ᱠᱟᱹᱢᱤ ᱦᱚᱨᱟ ᱠᱚ ᱪᱟᱞᱟᱣᱟ᱾ ᱪᱮᱫᱟᱜ ᱥᱮ ᱪᱷᱟᱹᱛᱤᱠ ᱡᱟᱹᱛᱤ ᱠᱚ ᱵᱟᱰᱟᱭᱟ ᱥᱟᱱᱛᱟᱞ ᱦᱚᱯᱚᱱ ᱠᱚ ᱡᱩᱫᱤ ᱢᱤᱫ ᱫᱷᱟᱣ ᱠᱚ ᱡᱩᱢᱤᱫᱚᱜᱼᱟ, ᱛᱚᱵᱮ ᱠᱷᱟᱱ ᱟᱹᱰᱤ ᱢᱩᱦᱤᱢ ᱦᱟᱞᱚᱛ ᱨᱮᱵᱚᱱ ᱯᱟᱲᱟᱜᱼᱟ᱾ ᱚᱱᱟ ᱞᱮᱠᱟ ᱨᱮᱜᱮ ᱟᱹᱰᱤ ᱞᱮᱠᱟᱱ ᱠᱟᱨᱫᱷᱟᱹᱱᱤ ᱠᱚ ᱪᱟᱞᱟᱣᱟ᱾ ᱵᱤᱨᱵᱷᱩᱢ ᱨᱮᱱᱟᱜ ᱥᱩᱵᱚᱞᱯᱩᱨ ᱨᱮᱱᱟᱜ ᱜᱷᱚᱴᱚᱱᱟ ᱜᱷᱟᱱᱮ ᱨᱚᱜᱚᱲ ᱟᱵᱚᱭ ᱫᱤᱥᱟᱹ ᱦᱚᱪᱚᱭᱮᱫ ᱵᱚᱱᱟ᱾ 2013 ᱥᱟᱞ ᱨᱮᱱᱟᱜ ᱜᱷᱚᱴᱚᱱᱟ ᱚᱠᱟ ᱞᱮᱠᱟ ᱥᱟᱡᱟᱣ ᱠᱟᱛᱮ ᱱᱤᱛ ᱦᱟᱹᱵᱤᱡ ᱡᱮᱦᱮᱞ ᱠᱚ ᱠᱷᱟᱴᱟᱜ ᱠᱟᱱᱟ, ᱚᱱᱟ ᱚᱠᱛᱚ ᱨᱮ ᱡᱷᱚᱛᱚ ᱥᱟᱶᱛᱟ ᱥᱩᱥᱟᱹᱨᱤᱭᱟᱹ ᱵᱟᱧᱪᱟᱣ ᱨᱮᱱᱟᱜ ᱠᱩᱨᱩᱢᱩᱴᱩ ᱞᱮᱫᱟ ᱠᱚ᱾ ᱱᱤᱛ ᱦᱟᱹᱵᱤᱡ ᱛᱮᱦᱚᱸ ᱫᱷᱩᱨᱟᱹᱣ ᱢᱮᱱᱟᱜ ᱠᱚᱣᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱮᱞᱟ ᱯᱟᱨᱟᱱᱤᱠ ᱱᱚᱣᱟ ᱤᱫᱤ ᱠᱟᱛᱮ ᱞᱟᱹᱭ ᱥᱟᱰᱮ ᱟᱠᱟᱫ ᱠᱟᱛᱷᱟ ᱵᱚᱱ ᱟᱸᱡᱚᱢ ᱞᱮᱜᱮ᱾ ᱛᱮᱦᱮᱧ ᱱᱚᱜᱼᱚᱭ ᱱᱚᱰᱮᱢ ᱥᱚᱦᱚᱨ ᱥᱮᱴᱮᱨ ᱠᱟᱱ, ᱱᱚᱰᱮ ᱪᱮᱫ ᱪᱮᱫ ᱠᱟᱹᱢᱤ ᱦᱚᱨᱟ ᱠᱚ ᱥᱟᱯᱲᱟᱣ ᱢᱮᱱᱟᱜᱼᱟ? ᱱᱚᱰᱮ ᱛᱮᱦᱮᱧ ᱱᱚᱜᱼᱚᱭ ᱡᱮ 267 ᱛᱚᱢᱚ ᱥᱮ ᱱᱚᱣᱟ ᱡᱮ ᱦᱩᱞ ᱢᱟᱦᱟ, ᱱᱚᱣᱟ ᱱᱚᱰᱮ ᱠᱚ ᱥᱟᱯᱲᱟᱣ ᱠᱟᱫᱟ᱾ ᱟᱫᱚ ᱱᱚᱣᱟ ᱥᱟᱯᱲᱟᱣ ᱨᱮ ᱠᱚ ᱱᱮᱦᱚᱨ ᱠᱮᱫᱟ ᱡᱮ ᱟᱯᱮ ᱜᱚᱲᱚ ᱟᱞᱮ ᱯᱮ, ᱟᱞᱮ ᱦᱩᱞ ᱞᱮ ᱥᱟᱯᱲᱟᱣ ᱠᱟᱫᱟ, ᱛᱚ ᱱᱚᱣᱟ ᱦᱩᱞ ᱨᱮ ᱟᱞᱮ ᱚᱱᱠᱟ ᱡᱩᱣᱟᱹᱱ ᱠᱚ ᱤᱫᱤ ᱠᱟᱛᱮ ᱵᱚᱞ ᱮᱱᱮᱡ ᱠᱚᱞᱮ ᱥᱟᱯᱲᱟᱣ ᱠᱟᱫᱟ᱾ ᱦᱮᱸ, ᱟᱜ ᱥᱟᱨ ᱛᱩᱧ, ᱟᱵᱚᱣᱟᱜ ᱡᱟᱹᱛᱤᱭᱟᱹᱨᱤ ᱨᱮᱭᱟᱜ ᱡᱟᱦᱟᱸ, ᱚᱱᱟ ᱠᱚᱞᱮ ᱥᱟᱯᱲᱟᱣ ᱠᱟᱫᱟ᱾ ᱟᱨᱦᱚᱸ ᱥᱚᱢᱟᱡᱽ ᱥᱚᱪᱮᱛᱚᱱ ᱞᱟᱹᱜᱤᱫ ᱡᱟᱦᱟᱱᱟᱜ ᱥᱚᱪᱮᱛᱚᱱ ᱥᱤᱵᱤᱨ ᱠᱚᱞᱮ ᱫᱚᱦᱚ ᱠᱟᱫᱟ, ᱟᱫᱚ ᱟᱞᱮ ᱜᱚᱲᱚ ᱞᱮᱯᱮ, ᱱᱚᱝᱠᱟ ᱠᱚ ᱞᱟᱹᱭ ᱠᱮᱫ ᱛᱮ ᱟᱫᱚ ᱡᱟᱦᱟᱸ ᱞᱮᱠᱟᱛᱮ ᱱᱚᱜᱼᱚᱭ ᱥᱚᱦᱚᱨ ᱥᱮᱴᱮᱨ ᱦᱩᱭ ᱠᱟᱱᱟ᱾ ᱟᱨ ᱱᱚᱣᱟ ᱟᱹᱛᱩ ᱨᱮᱫᱚ ᱠᱷᱩᱵ ᱜᱩᱨᱩᱛᱛᱚᱯᱩᱨᱱᱚ ᱟᱹᱛᱩ ᱠᱟᱱ ᱜᱮᱭᱟ ᱱᱚᱣᱟ, ᱨᱟᱹᱥᱤ ᱦᱚᱸ ᱨᱟᱹᱥᱤ ᱜᱮᱭᱟ᱾ ᱟᱨᱦᱚᱸ ᱱᱚᱝᱠᱟ 13 ᱥᱟᱞ ᱥᱮᱫ ᱟᱹᱰᱤ ᱵᱟᱹᱲᱤᱡ ᱚᱱᱠᱟᱱ ᱜᱷᱚᱴᱚᱱᱟ ᱜᱷᱚᱴᱟᱣ ᱞᱮᱱᱟ, ᱡᱟᱦᱟᱸ ᱫᱚ ᱢᱤᱫᱴᱮᱡ ᱢᱟᱱᱮ ᱵᱟᱹᱲᱤᱡ ᱜᱷᱚᱴᱚᱱᱟ ᱫᱚ ᱥᱟᱡᱟᱣ ᱜᱷᱚᱴᱚᱱᱟ ᱛᱟᱦᱮᱸ ᱠᱟᱱᱟ ᱯᱟᱥᱮᱡ ᱪᱚ᱾ ᱠᱟᱨᱚᱱ ᱱᱤᱛ ᱦᱟᱹᱵᱤᱡ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱱᱚᱣᱟ ᱥᱤᱵᱤᱟᱭ ᱛᱚᱫᱚᱱᱛᱚ ᱦᱩᱭ ᱠᱟᱱᱟ, ᱥᱤᱵᱤᱟᱭ ᱛᱚᱫᱚᱱᱛᱚ ᱞᱟᱹᱜᱤᱫ ᱞᱮ ᱫᱟᱹᱵᱤ ᱞᱮ ᱮᱢ ᱠᱟᱫᱟ, ᱰᱤᱮᱢ ᱴᱷᱮᱱ ᱰᱮᱯᱩᱴᱮᱥᱚᱱ ᱦᱩᱭ ᱠᱟᱱᱟ᱾ ᱦᱮᱸ, ᱞᱟᱦᱟ 2 ᱵᱚᱪᱷᱚᱨ ᱯᱚᱨ ᱯᱚᱨ ᱦᱩᱭ ᱠᱟᱱᱟ, ᱜᱚᱛᱚ ᱵᱚᱪᱷᱚᱨ ᱵᱟᱫ ᱫᱤᱭᱮ᱾ ᱠᱤᱱᱛᱩ ᱱᱤᱛ ᱦᱟᱹᱵᱤᱡ ᱰᱮᱯᱩᱴᱮᱥᱚᱱ ᱮᱢ ᱠᱟᱛᱮᱫ ᱦᱚᱸ ᱥᱤᱵᱤᱟᱭ ᱛᱚᱫᱚᱱᱛᱚ ᱯᱨᱚᱥᱟᱥᱚᱱ ᱠᱷᱚᱱ ᱵᱟᱠᱚ ᱠᱚᱨᱟᱣ ᱠᱟᱫᱟ᱾ ᱠᱤᱱᱛᱩ ᱡᱟᱦᱟᱸ ᱱᱚᱣᱟ ᱴᱚᱞᱟᱨᱮ ᱵᱮᱵᱟᱹᱲᱤᱡ ᱥᱟᱡᱟᱣ ᱠᱟᱛᱮ ᱡᱟᱦᱟᱸ ᱠᱚ ᱢᱟᱹᱡᱷᱤ ᱵᱟᱵᱟ ᱠᱚ ᱱᱚᱣᱟ ᱢᱟᱹᱡᱷᱤ ᱟᱹᱨᱤ ᱥᱚᱢᱟᱡᱽ ᱵᱚᱫᱱᱟᱢ ᱠᱟᱛᱮ, ᱛᱚᱠᱢᱟ ᱮᱢ ᱠᱟᱛᱮ ᱡᱟᱦᱟᱸ ᱱᱩᱠᱩ ᱱᱤᱛ ᱦᱚᱸ ᱡᱮᱞ ᱠᱚ ᱠᱷᱟᱴᱟᱜ ᱠᱟᱱᱟ, ᱱᱚᱣᱟ ᱫᱚ ᱢᱟᱱᱮ ᱴᱷᱤᱠ ᱵᱟᱝ ᱦᱩᱭᱩᱜ ᱠᱟᱱᱟ᱾ ᱟᱨ ᱱᱚᱣᱟ ᱢᱟᱹᱡᱷᱤ ᱵᱟᱵᱟ ᱠᱚ ᱡᱟᱦᱟᱸ ᱠᱚ ᱵᱤᱪᱟᱨ ᱟᱪᱟᱨ ᱞᱮᱫᱟ, ᱚᱱᱠᱟ ᱫᱚ ᱴᱷᱤᱠ ᱵᱟᱠᱚ ᱚᱞ ᱞᱮᱫᱟ ᱯᱮᱯᱟᱨ ᱨᱮᱫᱚ, ᱩᱞᱴᱟᱹ ᱯᱟᱞᱴᱟ ᱠᱚ ᱚᱞ ᱞᱮᱫᱟ᱾ ᱛᱚ ᱡᱟᱜᱮ ᱚᱱᱟ ᱢᱟᱹᱡᱷᱤ ᱟᱹᱨᱤ ᱥᱚᱢᱟᱡᱽ ᱥᱤᱥᱴᱮᱢ ᱟᱵᱚᱣᱟᱜ ᱯᱟᱥᱮᱡ ᱴᱷᱤᱠ ᱴᱷᱟᱠ ᱵᱟᱝ ᱪᱟᱞᱟᱜ ᱠᱟᱱᱟ᱾ ᱟᱵᱚ ᱦᱚᱸ ᱦᱟᱱᱛᱮ ᱱᱟᱛᱮ ᱨᱟᱡᱽᱟᱹᱨᱤ ᱨᱮ ᱚᱨ ᱠᱟᱛᱮ ᱟᱵᱚᱣᱟᱜ ᱥᱚᱢᱟᱡᱽ ᱨᱮᱭᱟᱜ ᱪᱮᱫ ᱞᱮᱠᱟ ᱠᱟᱹᱢᱤ ᱦᱚᱨᱟ ᱠᱚ, ᱱᱚᱣᱟ ᱠᱚ ᱴᱷᱤᱠ ᱴᱷᱤᱠ ᱵᱟᱵᱚᱱ ᱪᱟᱞᱟᱣ ᱫᱟᱲᱮᱭᱟᱜ ᱠᱟᱱ ᱠᱷᱟᱹᱛᱤᱨ ᱦᱚᱭᱛᱳ ᱥᱚᱢᱟᱡᱽ ᱨᱮ ᱮᱴᱟᱜ ᱠᱚ ᱡᱟᱦᱟᱱᱟᱜ ᱠᱚ ᱥᱚᱲᱚ ᱵᱚᱞᱚᱜ ᱠᱟᱱᱟ ᱵᱟᱹᱲᱤᱡᱟᱜ ᱠᱚ᱾ ᱚᱱᱟ ᱠᱷᱟᱹᱛᱤᱨ ᱱᱚᱣᱟ ᱟᱨ ᱦᱩᱞ ᱢᱟᱦᱟ ᱵᱚᱪᱷᱚᱨ ᱠᱮ ᱵᱚᱪᱷᱚᱨ ᱠᱚ ᱯᱟᱞᱚᱱᱮᱫ ᱛᱟᱵᱚᱱ ᱜᱮᱭᱟ, ᱠᱤᱱᱛᱩ ᱦᱩᱞ ᱨᱮᱭᱟᱜ ᱪᱮᱫ ᱩᱫᱽᱫᱮᱥᱥᱚ ᱛᱟᱦᱮᱸ ᱠᱟᱱᱟ, ᱚᱱᱟ ᱠᱷᱚᱡ ᱥᱟᱦᱟ ᱠᱟᱛᱮ ᱴᱷᱤᱠ ᱮᱴᱟᱜ ᱨᱚᱠᱚᱢ ᱠᱚ ᱠᱚᱨᱟᱣ ᱮᱫᱟ᱾ ᱟᱫᱚ ᱚᱱᱟᱛᱮ ᱱᱩᱭ ᱥᱩᱱᱤᱞ ᱵᱟᱹᱵᱩ ᱟᱨ ᱱᱩᱭ ᱵᱷᱳᱭᱨᱚᱵ ᱵᱟᱹᱵᱩ ᱱᱩᱠᱤᱱ ᱠᱤᱱ ᱢᱮᱱ ᱠᱮᱫᱟ, ᱟᱫᱚᱧ ᱢᱮᱱᱟ ᱛᱟᱦᱚᱞᱮ ᱟᱵᱮᱱ ᱱᱚᱝᱠᱟ ᱥᱚᱢᱟᱡᱽ ᱥᱚᱪᱮᱛᱚᱱ ᱞᱮᱠᱟ ᱥᱮ ᱡᱩᱣᱟᱹᱱ ᱠᱚ ᱡᱩᱢᱤᱫᱚᱜ ᱞᱮᱠᱟ ᱱᱚᱝᱠᱟᱱ ᱠᱟᱹᱢᱤ ᱜᱮ ᱟᱵᱮᱱ ᱫᱚ ᱥᱟᱵ ᱵᱮᱱ, ᱟᱨ ᱟᱵᱚᱣᱟᱜ ᱡᱟᱛᱮ ᱥᱚᱢᱟᱡᱽ ᱟᱹᱨᱤ, ᱢᱟᱹᱡᱷᱤ ᱟᱹᱨᱤ ᱥᱚᱢᱟᱡᱽ ᱴᱷᱤᱠ ᱴᱷᱟᱠ ᱪᱟᱞᱟᱜ, ᱱᱚᱝᱠᱟ ᱟᱵᱚᱨᱮᱱ ᱦᱚᱲ ᱴᱷᱤᱠ ᱴᱷᱟᱠ ᱠᱚ ᱵᱤᱪᱟᱹᱨ ᱟᱜᱟᱭ, ᱱᱚᱝᱠᱟ ᱡᱮᱱᱚ ᱯᱨᱳᱜᱨᱟᱢ ᱠᱚᱫᱚ ᱥᱟᱯᱲᱟᱣ ᱯᱮ᱾ ᱟᱫᱚ ᱚᱱᱠᱟ ᱜᱮ᱾ ᱱᱚᱜᱼᱚᱭ ᱡᱮ ᱢᱤᱫ ᱜᱷᱟᱹᱲᱤᱡ ᱞᱟᱦᱟᱢ ᱞᱟᱹᱭ ᱠᱮᱫᱟ, 2013 ᱥᱟᱞ ᱨᱮᱭᱟᱜ 23ᱥᱮ ᱡᱟᱱᱩᱣᱟᱨᱤ ᱡᱟᱦᱟᱸ ᱵᱮᱵᱟᱹᱲᱤᱡ ᱜᱷᱚᱴᱚᱱᱟ ᱦᱩᱭ ᱞᱮᱱ, ᱱᱚᱣᱟ ᱤᱫᱤ ᱠᱟᱛᱮᱫ ᱟᱯᱮ ᱵᱟᱨ ᱯᱮ ᱫᱚᱢ ᱰᱮᱯᱩᱴᱮᱥᱚᱱ ᱯᱮ ᱮᱢ ᱟᱠᱟᱫᱟ, ᱱᱤᱛ ᱦᱟᱹᱵᱤᱡ ᱛᱮ ᱡᱟᱦᱟᱱᱟᱜ ᱱᱚᱝᱠᱟᱱᱟᱜ ᱠᱟᱹᱢᱤ ᱦᱚᱨᱟ ᱵᱟᱝ ᱥᱟᱵ ᱟᱠᱟᱱᱟ᱾ ᱫᱟᱨᱟᱭ ᱠᱟᱱ ᱫᱤᱱ ᱨᱮ ᱟᱯᱮ ᱟᱨᱦᱚᱸ ᱪᱮᱫ ᱞᱮᱠᱟᱱᱟᱜ ᱠᱚᱲᱟ ᱯᱚᱫᱚᱠᱷᱮᱯ ᱦᱟᱛᱟᱣ ᱯᱮ ᱢᱚᱱᱮ ᱟᱠᱟᱫᱟ? ᱱᱤᱭᱟᱹ ᱞᱟᱦᱟ ᱡᱟᱦᱟᱸ ᱰᱮᱯᱩᱴᱮᱥᱚᱱ ᱮᱢ ᱦᱩᱭ ᱞᱮᱱᱟ ᱰᱤᱮᱢ ᱴᱷᱮᱡ, ᱛᱚ ᱚᱱᱟ ᱰᱮᱯᱩᱴᱮᱥᱚᱱ ᱨᱮ ᱟᱞᱮ ᱚᱱᱟᱞᱮ ᱮᱢ ᱞᱮᱫᱟ ᱛᱷᱨᱩ ᱵᱤᱨᱵᱷᱩᱢ ᱰᱤᱥᱴᱨᱤᱠᱴ, ᱠᱤᱱᱛᱩ ᱚᱱᱟ ᱛᱟᱦᱮᱸ ᱠᱟᱱᱟ ᱱᱚᱵᱟᱱᱱᱚ ᱨᱮ᱾ ᱦᱮᱸ, ᱛᱚ ᱱᱤᱛ ᱦᱟᱹᱵᱤᱡ ᱚᱱᱟ ᱨᱮᱭᱟᱜ ᱠᱳᱱᱳ ᱯᱷᱤᱰᱵᱮᱠ ᱟᱞᱮ ᱵᱟᱞᱮ ᱧᱟᱢ ᱠᱟᱫᱟ, ᱟᱨ ᱛᱚᱫᱚᱱᱛᱚ ᱵᱟᱝ ᱦᱩᱭ ᱠᱟᱱᱟ, ᱦᱚᱭᱛᱳ ᱵᱟᱝ ᱦᱩᱭ ᱠᱟᱱᱟ, ᱚᱱᱠᱟ ᱜᱮ ᱚᱸᱰᱮ ᱪᱟᱯᱟ ᱜᱮ ᱢᱮᱱᱟᱜᱼᱟ ᱯᱟᱥᱮᱡ ᱪᱚ᱾ ᱟᱞᱮ ᱞᱮ ᱟᱵᱟᱨ ᱮᱭ ᱛᱮᱢᱚᱱ ᱟᱵᱟᱨ ᱞᱮ ᱫᱟᱹᱵᱤᱭᱟ ᱡᱮ ᱱᱚᱣᱟ ᱥᱤᱵᱤᱟᱭ ᱛᱚᱫᱚᱱᱛᱚ ᱦᱩᱭ ᱦᱚᱪᱚᱣᱟᱱ ᱟᱨ ᱱᱚᱣᱟ ᱨᱮᱭᱟᱜ ᱥᱚᱴᱷᱤᱠ ᱵᱤᱪᱟᱨ ᱦᱩᱭ ᱦᱚᱪᱚᱣᱟᱱ᱾ ᱟᱨ ᱡᱟᱦᱟᱸ ᱫᱚ ᱱᱩᱠᱩ ᱥᱟᱝᱵᱟᱫᱤᱠ ᱯᱟᱦᱴᱟ ᱠᱷᱚᱱ ᱡᱟᱦᱟᱸ ᱢᱟᱱᱮ ᱥᱚᱴᱷᱤᱠ ᱵᱟᱝ ᱚᱞ ᱠᱟᱛᱮ, ᱩᱞᱴᱟᱹ ᱯᱟᱞᱴᱟ ᱚᱞ ᱠᱟᱛᱮ ᱡᱟᱦᱟᱸ ᱫᱚ ᱢᱟᱹᱡᱷᱤ ᱟᱹᱨᱤ ᱥᱚᱢᱟᱡᱽ ᱥᱤᱥᱴᱮᱢ ᱱᱚᱣᱟ ᱢᱤᱫᱴᱮᱡ ᱵᱟᱹᱲᱤᱡ ᱯᱨᱚᱛᱷᱟ ᱢᱮᱱᱛᱮ ᱠᱚ ᱯᱨᱚᱪᱟᱨ ᱠᱚ ᱪᱮᱥᱴᱟᱭᱮᱫᱟ, ᱱᱚᱣᱟ ᱛᱚᱠᱢᱟ ᱡᱮᱱᱚ ᱱᱚᱣᱟ ᱢᱩᱪᱷᱟᱹᱜ ᱢᱟ, ᱱᱚᱣᱟ ᱟᱞᱮ ᱞᱮ ᱠᱷᱚᱡᱚᱜᱼᱟ᱾ ᱱᱤᱛᱚᱜ ᱟᱹᱰᱤ ᱟᱭᱢᱟ ᱡᱟᱭᱜᱟ ᱨᱮᱜᱮ ᱧᱮᱞᱚᱜ ᱠᱟᱱᱟ, ᱵᱤᱥᱮᱥ ᱠᱟᱭᱛᱮ ᱟᱵᱚ ᱦᱚᱲ ᱥᱚᱢᱟᱡᱽ ᱨᱮᱱ ᱰᱮᱫ ᱰᱮᱫ ᱯᱩᱥᱨᱤ ᱞᱮᱠᱟᱱ ᱜᱷᱚᱴᱚᱱᱟ ᱦᱚᱸ ᱟᱹᱰᱤ ᱞᱟᱹᱴᱩ ᱠᱚ ᱥᱟᱵ ᱨᱟᱠᱟᱵᱮᱫ ᱠᱟᱱᱟ᱾ ᱱᱚᱣᱟ ᱨᱮ ᱧᱮᱞᱚᱜ ᱠᱟᱱᱟ ᱟᱵᱚ ᱥᱟᱱᱛᱟᱲ ᱥᱚᱢᱟᱡᱽ ᱟᱹᱰᱤ ᱞᱟᱛᱟᱨ ᱥᱮᱫ ᱪᱟᱞᱟᱜ ᱠᱟᱱᱟ᱾ ᱱᱚᱣᱟ ᱤᱫᱤ ᱠᱟᱛᱮᱫ ᱟᱯᱮᱭᱟᱜ, ᱵᱤᱥᱮᱥ ᱠᱚᱨᱮ ᱟᱯᱮ ᱢᱟᱹᱡᱷᱤ ᱯᱟᱨᱜᱟᱱᱟ ᱢᱚᱦᱚᱞ ᱥᱮᱫ ᱠᱷᱚᱱ ᱟᱛᱳ ᱟᱛᱳ ᱨᱮ ᱱᱚᱝᱠᱟᱱᱟᱜ ᱠᱟᱹᱢᱤ ᱦᱚᱨᱟ ᱡᱟᱦᱟᱱᱟᱜ ᱱᱚᱝᱠᱟ ᱪᱤᱱᱛᱟᱹ ᱵᱷᱟᱵᱽᱱᱟ ᱢᱮᱱᱟᱜ ᱛᱟᱯᱮᱭᱟ ᱥᱮ ᱠᱟᱹᱢᱤ ᱟᱹᱜᱩᱭᱮᱫ ᱠᱟᱱᱟ ᱯᱮ? ᱦᱮᱸ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱵᱟᱭᱞᱚ ᱨᱮᱜᱮ ᱱᱚᱣᱟ ᱫᱚ ᱢᱮᱱᱟᱜᱼᱟ ᱡᱮ ᱟᱵᱚ ᱱᱚᱜᱼᱚᱭ ᱟᱹᱫᱤᱵᱟᱹᱥᱤ ᱥᱟᱱᱛᱟᱲ, ᱦᱮᱸ, ᱡᱟᱦᱟᱸ ᱫᱚ ᱟᱵᱚ ᱢᱟᱹᱡᱷᱤ ᱟᱹᱨᱤ ᱥᱚᱢᱟᱡᱽ ᱥᱤᱥᱴᱮᱢ ᱥᱚᱝᱵᱤᱫᱷᱟᱱ ᱞᱮᱠᱟ ᱛᱮᱦᱚᱸ ᱡᱟᱦᱟᱸ ᱟᱵᱚᱣᱟᱜ ᱠᱚ ᱟᱹᱨᱤ ᱨᱮᱭᱟᱜ ᱨᱟᱭᱤᱴ ᱢᱮᱱᱟᱜᱼᱟ, ᱚᱱᱟ ᱠᱚ ᱴᱷᱤᱠ ᱴᱷᱟᱠ ᱟᱵᱚᱨᱮᱱ ᱢᱟᱹᱡᱷᱤ ᱠᱚᱦᱚᱸ ᱡᱮᱱᱚ ᱠᱚ ᱢᱟᱱᱟᱣ ᱵᱟᱛᱟᱣ, ᱟᱨᱦᱚᱸ ᱟᱭᱤᱱ ᱠᱚᱦᱚᱸ ᱞᱚᱠᱠᱷᱚ ᱠᱟᱛᱮ, ᱢᱟᱱᱮ ᱟᱭᱤᱱ ᱠᱚᱦᱚᱸ ᱧᱮᱞ ᱦᱩᱭᱩᱜᱼᱟ ᱡᱮᱱᱚ ᱵᱤᱪᱟᱨ ᱟᱜᱟᱨ ᱠᱚᱨᱮ ᱦᱚᱸ ᱡᱮᱱᱚ ᱵᱟᱝ ᱟᱬᱜᱚᱜ ᱢᱟ᱾ ᱱᱚᱝᱠᱟ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱞᱚᱠᱠᱷᱚ ᱠᱟᱱᱟ, ᱡᱚᱥ ᱠᱟᱱᱟ ᱟᱨ ᱵᱟᱭᱞᱚ ᱦᱚᱸ ᱠᱟᱱᱟ᱾ ᱚᱱᱠᱟ ᱞᱮᱠᱟ ᱟᱞᱮ ᱢᱟᱹᱡᱷᱤ ᱠᱚ ᱞᱮ ᱫᱩᱲᱩᱵ ᱠᱚᱣᱟ, ᱚᱱᱠᱟ ᱠᱟᱹᱢᱤ ᱦᱚᱨᱟ ᱫᱚ ᱪᱟᱞᱟᱜ ᱠᱟᱱ ᱜᱮᱭᱟ ᱜᱚᱴᱟ ᱯᱚᱥᱪᱤᱢ ᱵᱟᱝᱞᱟ ᱛᱚᱛᱷᱟ ᱵᱤᱦᱟᱨ, ᱵᱮᱝᱜᱚᱞ, ᱳᱰᱤᱥᱟ, ᱟᱥᱟᱢ ᱨᱮᱦᱚᱸ ᱪᱟᱞᱟᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱹᱢᱤ ᱦᱚᱨᱟ᱾ ᱢᱟᱹᱡᱷᱤ ᱠᱚ ᱤᱫᱤ ᱠᱟᱛᱮ ᱜᱮ, ᱢᱟᱹᱡᱷᱤ ᱠᱚ ᱪᱮᱫ ᱠᱚᱯᱮ ᱪᱤᱠᱟ ᱫᱟᱲᱮᱭᱟᱜᱼᱟ ᱟᱨ ᱟᱵᱚᱣᱟᱜ ᱪᱮᱫ ᱠᱚ ᱚᱫᱷᱤᱠᱟᱨ ᱢᱮᱱᱟᱜᱼᱟ, ᱱᱚᱣᱟ ᱠᱚ ᱜᱮ ᱴᱷᱤᱠ ᱴᱷᱟᱠ ᱢᱟᱱᱮ ᱡᱮᱱᱚ ᱯᱮ ᱠᱚᱨᱟᱣ ᱟᱨ ᱴᱷᱤᱠ ᱴᱷᱟᱠ ᱵᱚᱱ ᱯᱟᱞᱚᱱ, ᱡᱮᱱᱚ ᱩᱞᱴᱟᱹ ᱯᱟᱞᱴᱟ ᱵᱤᱪᱟᱨ ᱫᱚ ᱡᱮᱱᱚ ᱵᱟᱝ ᱦᱩᱭᱩᱜ᱾ ᱚᱱᱠᱟ ᱡᱟᱦᱟᱸ ᱫᱚ ᱟᱭᱤᱱ ᱨᱮᱭᱟᱜ ᱵᱮᱯᱟᱨ ᱠᱟᱱᱟ, ᱚᱱᱟ ᱫᱚ ᱟᱭᱤᱱ ᱛᱮᱜᱮ ᱪᱟᱞᱟᱣ ᱦᱚᱪᱚᱜ ᱢᱟ, ᱟᱭᱤᱱ ᱛᱮᱜᱮ ᱵᱤᱪᱟᱨ ᱦᱩᱭ ᱦᱚᱪᱚᱜ, ᱱᱚᱝᱠᱟ ᱜᱮ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚᱭ ᱯᱨᱚᱪᱟᱨ ᱮᱫᱟ ᱱᱤᱛ ᱦᱟᱹᱵᱤᱡ᱾ ᱢᱤᱢᱤᱫ ᱟᱛᱳ ᱨᱮᱠᱚ ᱧᱮᱞᱚᱜ ᱠᱟᱱᱟ ᱵᱟᱨᱭᱟ ᱥᱮ ᱯᱮᱭᱟ ᱱᱚᱝᱠᱟ ᱢᱟᱹᱡᱷᱤ ᱦᱟᱲᱟᱢ᱾ ᱱᱚᱣᱟ ᱤᱫᱤ ᱠᱟᱛᱮᱫ ᱟᱯᱮᱭᱟᱜ ᱠᱩᱠᱢᱩ ᱥᱮ ᱠᱟᱹᱢᱤ ᱦᱚᱨᱟ, ᱢᱤᱫ ᱟᱛᱳ ᱢᱤᱫ ᱢᱟᱹᱡᱷᱤ, ᱱᱚᱣᱟ ᱠᱟᱹᱢᱤ ᱦᱚᱨᱟ ᱪᱮᱫ ᱞᱮᱠᱟ ᱯᱮ ᱠᱟᱹᱢᱤᱭᱮᱫᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱚᱱᱟ ᱢᱳᱴᱳ ᱜᱮ ᱦᱩᱭᱩᱜ ᱠᱟᱱᱟ ᱡᱮ ᱢᱤᱫ ᱟᱛᱳ ᱢᱤᱫ ᱢᱟᱹᱡᱷᱤ, ᱢᱤᱫ ᱱᱟᱭᱠᱮ ᱢᱤᱫ ᱡᱟᱦᱮᱨ᱾ ᱛᱚ ᱱᱚᱣᱟ ᱤᱫᱤ ᱠᱟᱛᱮ ᱡᱟᱦᱟᱸ ᱠᱚ ᱟᱵᱚ ᱱᱮᱛᱟᱨ ᱧᱮᱞᱚᱜ ᱠᱟᱱᱟ ᱨᱟᱡᱽᱟᱹᱨᱤ ᱛᱮ ᱡᱟᱦᱟᱸ ᱞᱮᱠᱟᱛᱮ ᱩᱱᱠᱩᱣᱟᱜ ᱵᱚᱦᱚᱜ ᱚᱣᱟᱥ ᱠᱟᱛᱮ ᱦᱟᱱᱛᱮ ᱱᱟᱛᱮ, ᱦᱮᱸ, ᱩᱱᱠᱩ ᱢᱤᱫ ᱢᱟᱹᱡᱷᱤ, ᱵᱟᱨ ᱢᱟᱹᱡᱷᱤ, ᱯᱮ ᱢᱟᱹᱡᱷᱤ ᱠᱟᱱᱟ ᱠᱚ᱾ ᱛᱚ ᱟᱞᱮ ᱱᱩᱠᱩ ᱞᱮ ᱡᱩᱢᱤᱫ ᱞᱮ ᱪᱮᱥᱴᱟᱭᱮᱫᱟ, ᱩᱱᱠᱩ ᱱᱚᱰᱮ ᱞᱮ ᱫᱩᱲᱩᱵ ᱠᱟᱛᱮ ᱞᱮ ᱜᱟᱞᱢᱟᱨᱟᱣ ᱦᱚᱪᱚᱭᱮᱫ ᱠᱚᱣᱟ, ᱢᱮᱱᱫᱟ ᱢᱤᱫ ᱢᱟᱹᱡᱷᱤ ᱯᱮ, ᱛᱚᱵᱮ ᱛᱚ ᱟᱵᱚᱣᱟᱜ ᱠᱟᱹᱢᱤ ᱦᱚᱨᱟ ᱴᱷᱤᱠ ᱴᱷᱟᱠ ᱛᱟᱦᱮᱱᱟ, ᱡᱩᱢᱤᱫ ᱦᱚᱸ ᱛᱟᱦᱮᱱᱟ, ᱟᱨ ᱡᱚᱛᱚ ᱜᱮ ᱴᱷᱤᱠ ᱴᱷᱟᱠ ᱟᱵᱚᱣᱟᱜ ᱥᱚᱨᱠᱟᱨ ᱨᱮᱭᱟᱜ ᱡᱟᱦᱟᱸ ᱠᱚ ᱟᱹᱭᱫᱟᱹᱨᱤ ᱡᱟᱦᱟᱸ ᱫᱚ ᱦᱮᱱᱟᱜᱼᱟ, ᱵᱟᱵᱚᱱ ᱦᱟᱛᱟᱣ ᱫᱟᱲᱮᱭᱟᱜ ᱠᱟᱱᱟ ᱥᱮ ᱠᱚ ᱮᱲᱮᱭᱮᱫ ᱵᱚᱱᱟ, ᱱᱚᱣᱟ ᱟᱵᱚ ᱵᱚᱱ ᱟᱹᱫᱟᱹᱭ ᱫᱟᱲᱮᱭᱟᱜᱼᱟ᱾ ᱟᱢᱟᱜ ᱧᱩᱛᱩᱢ? ᱤᱧᱟᱹᱜ ᱧᱩᱛᱩᱢ ᱫᱚ ᱠᱟᱱᱟ ᱪᱚᱱᱫᱚᱱ ᱥᱚᱨᱮᱱ, ᱡᱮᱞᱟ ᱯᱟᱨᱟᱱᱤᱠ, ᱵᱤᱨᱵᱷᱩᱢ ᱡᱮᱞᱟ᱾ ᱵᱤᱨᱵᱷᱩᱢ ᱠᱷᱚᱱ ᱥᱟᱹᱜᱩᱱ ᱨᱤᱯᱳᱨᱴᱟᱨ ᱵᱷᱤᱢᱥᱮᱱ ᱢᱩᱨᱢᱩ, ᱥᱚᱸᱜᱮᱛᱮ ᱵᱤᱥᱩ ᱠᱤᱥᱠᱩ᱾ ᱯᱩᱨᱵᱚ ᱢᱮᱫᱤᱱᱤᱯᱩᱨ ᱡᱮᱞᱟ ᱮᱜᱽᱨᱟ ᱵᱞᱚᱠ ᱨᱮ ᱢᱮᱱᱟᱜ ᱟᱞᱚᱢᱜᱤᱨᱤ ᱟᱛᱳ ᱨᱮ ᱟᱞᱚᱢᱜᱤᱨᱤ ᱥᱤᱫᱩ ᱠᱟᱹᱱᱦᱩ ᱟᱹᱫᱤᱵᱟᱹᱥᱤ ᱠᱞᱟᱵᱽ ᱟᱜ ᱠᱩᱨᱩᱢᱩᱴᱩ ᱛᱮ ᱟᱨ ᱵᱷᱟᱨᱚᱛ ᱡᱟᱠᱟᱛ ᱢᱟᱹᱡᱷᱤ ᱯᱚᱨᱜᱚᱱᱟ ᱢᱚᱦᱚᱞ ᱮᱜᱽᱨᱟ ᱠᱩᱫᱤ ᱜᱚᱝᱜᱟ ᱢᱩᱞᱩᱠ ᱠᱩᱢᱩᱴᱩ ᱟᱜ ᱜᱚᱲᱚ ᱥᱚᱯᱚᱦᱚᱫ ᱛᱮ ᱢᱩᱞᱩᱠ ᱫᱟᱨᱣᱟ ᱨᱮᱱ ᱥᱟᱱᱟᱢ ᱦᱚᱲ ᱠᱚ ᱟᱛᱮ ᱦᱩᱞ ᱢᱟᱦᱟ ᱦᱤᱞᱳᱜ ᱫᱟᱨᱣᱟ ᱨᱮᱱ ᱨᱮᱸᱜᱮᱡ ᱦᱚᱲᱟᱜ ᱛᱤᱨᱮ ᱯᱮᱠᱮᱴ ᱨᱮ ᱨᱚᱦᱚᱲ ᱡᱚᱢᱟᱜ ᱠᱚ ᱮᱢ ᱪᱟᱞᱟᱜ ᱠᱚᱣᱟ᱾ ᱢᱟᱹᱡᱷᱤ ᱯᱟᱨᱜᱟᱱᱟ ᱢᱚᱦᱚᱞ ᱮᱜᱽᱨᱟ ᱠᱩᱫᱤ ᱜᱚᱝᱜᱟ ᱢᱩᱞᱩᱠ ᱯᱟᱦᱴᱟ ᱠᱷᱚᱱ ᱮᱜᱽᱨᱟ ᱵᱟᱡᱟᱨ ᱨᱮᱱ ᱵᱤᱨ ᱵᱟᱱᱴᱟ ᱦᱩᱞᱜᱟᱹᱨᱤᱭᱟᱹ ᱥᱤᱫᱩ ᱠᱟᱹᱱᱦᱩ ᱛᱟᱹᱠᱤᱱᱟᱜ ᱯᱩᱨᱟᱹ ᱦᱚᱲᱢᱚ ᱵᱮᱱᱟᱣ ᱢᱮᱲ ᱢᱩᱴᱷᱟᱹᱱ ᱛᱷᱟᱯᱚᱱᱚᱜ ᱢᱟ, ᱥᱚᱨᱠᱟᱨᱤ ᱠᱟᱹᱣᱰᱤ ᱟᱨ ᱜᱚᱲᱚ ᱛᱮ ᱚᱱᱟ ᱫᱟᱹᱵᱤ ᱥᱟᱠᱟᱢ ᱦᱚᱸᱠᱚ ᱪᱟᱞ ᱟᱫᱮᱭᱟ ᱦᱩᱞ ᱢᱟᱦᱟ ᱢᱟᱱᱟᱣ ᱟᱠᱷᱲᱟ ᱨᱮᱱ ᱢᱟᱲᱟᱝ ᱯᱮᱲᱟ ᱞᱮᱠᱟᱛᱮ ᱥᱮᱴᱮᱨ ᱞᱮᱱ ᱮᱜᱽᱨᱟ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱛᱚᱨᱩᱱ ᱠᱩᱢᱟᱨ ᱢᱟᱹᱭᱛᱤᱭᱟᱜ ᱛᱤᱨᱮ᱾ ᱵᱤᱫᱷᱟᱭᱚᱠ ᱦᱚᱸ ᱵᱤᱨ ᱵᱟᱱᱴᱟ ᱥᱟᱱᱛᱟᱲ ᱵᱤᱨ ᱦᱩᱞᱜᱟᱹᱨᱤᱭᱟᱹ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱵᱮᱱᱟᱣ ᱛᱷᱟᱯᱚᱱ ᱨᱮᱱᱟᱜ ᱫᱟᱹᱵᱤ ᱠᱟᱛᱷᱟ ᱫᱚᱭ ᱯᱩᱨᱟᱹᱣᱟ ᱢᱮᱱᱛᱮ ᱞᱟᱹᱭ ᱥᱚᱫᱚᱨ ᱟᱠᱟᱫᱟ᱾ ᱦᱩᱞ ᱢᱟᱦᱟ ᱢᱟᱱᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱡᱚᱛᱚ ᱢᱟᱱᱚᱛᱟᱱ ᱮᱜᱽᱨᱟ ᱠᱩᱫᱤ ᱜᱚᱝᱜᱟ ᱢᱩᱞᱩᱠ ᱯᱟᱨᱜᱟᱱᱟ ᱠᱟᱱᱛᱚ ᱠᱤᱥᱠᱩ, ᱡᱚᱜᱽ ᱯᱟᱨᱜᱟᱱᱟ ᱚᱞᱚᱠ ᱵᱮᱥᱨᱟ, ᱢᱩᱞᱩᱠ ᱜᱚᱰᱮᱛ ᱫᱟᱥᱚ ᱴᱩᱰᱩ ᱛᱟᱠᱚ᱾ ᱯᱩᱨᱵᱚ ᱢᱮᱫᱤᱱᱤᱯᱩᱨ ᱨᱮᱱᱟᱜ ᱮᱜᱽᱨᱟ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱥᱚᱲᱚᱠ ᱥᱮᱫ ᱠᱷᱚᱱᱟᱜ ᱦᱟᱛᱟᱣ ᱢᱮ, ᱤᱭᱟᱹ ᱧᱟᱢᱟ, ᱱᱚᱣᱟ ᱪᱮᱫ ᱧᱟᱢᱟ? ᱢᱟᱱᱠᱚ ᱦᱟᱸᱥᱫᱟ, ᱢᱟᱱᱠᱚ ᱦᱟᱸᱥᱫᱟ ᱤᱫᱤ ᱠᱮᱫ ᱫᱚᱭ᱾ ᱢᱟᱱᱠᱚ ᱢᱟᱱᱰᱤ, ᱢᱟᱱᱤᱠ ᱢᱟᱱᱰᱤ᱾ ᱮᱢᱟᱭ ᱢᱮ ᱟᱨ ᱢᱤᱫᱴᱤᱡ ᱴᱩᱠᱨᱟᱹ ᱮᱢᱟᱭ ᱢᱮ᱾ ᱟᱪᱪᱷᱟ, ᱟᱪᱪᱷᱟ, ᱢᱟ᱾ ᱟᱨ ᱮᱢᱟᱭ ᱢᱮ᱾ ᱱᱚᱣᱟ, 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 ᱥᱤᱢᱟ, ᱥᱤᱢᱟ᱾ ᱧᱩᱛᱩᱢ ᱠᱩᱞᱤ ᱠᱚᱢ ᱪᱚᱭᱛᱚᱱ ᱵᱟᱹᱵᱩ ᱟᱢ᱾ ᱥᱤᱢᱟ ᱢᱟᱱᱰᱤ᱾ ᱥᱩᱱᱤᱭᱟ ᱢᱟᱱᱰᱤ᱾ ᱧᱮᱞ ᱢᱮ᱾ ᱭᱟ, ᱚᱠᱟ ᱯᱤᱲ, ᱚᱠᱟ ᱯᱤᱲ? ᱥᱩᱱᱤᱭᱟ ᱢᱟᱱᱰᱤ᱾ ᱥᱩᱱᱤᱭᱟ ᱢᱟᱱᱰᱤ᱾ ᱟᱨ ᱡᱟᱦᱟᱸᱭ ᱠᱚ ᱡᱮᱴᱛᱷᱟᱱ ᱯᱤᱲ ᱯᱮ ᱛᱟᱦᱮᱱ ᱠᱟᱱᱟ, ᱯᱟᱸᱪᱨᱳᱞ ᱥᱤᱢᱟ ᱢᱟᱱᱰᱤ᱾ ᱥᱩᱠᱩᱢᱟᱨ ᱦᱟᱸᱥᱫᱟ᱾ ᱥᱩᱠᱩᱢᱟᱨ ᱦᱟᱸᱥᱫᱟ᱾ ᱚᱱᱠᱟ ᱩᱥᱟᱹᱨᱟ ᱥᱟᱺᱦᱤᱡ ᱯᱮ ᱞᱮᱱᱠᱷᱟᱱ ᱫᱚ ᱞᱚᱜᱚᱱᱚᱜᱼᱟ᱾ ᱵᱟᱯᱮ ᱦᱟᱱᱛᱮ ᱱᱟᱛᱮ ᱦᱩᱭᱩᱜᱼᱟ᱾ ᱧᱩᱛᱩᱢ ᱪᱮᱫ ᱞᱟᱹᱭ ᱵᱤᱱ? ᱠᱷᱟᱢᱟᱨᱤ᱾ ᱢᱚᱞᱤ ᱢᱟᱱᱰᱤ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱞᱮᱛᱟᱲ ᱜᱮ ᱥᱚᱢᱟᱡᱽ ᱥᱩᱥᱟᱹᱨ ᱠᱟᱹᱢᱤ ᱦᱚᱨᱟ ᱠᱚ ᱪᱟᱞᱟᱣ ᱤᱫᱤᱜ ᱠᱟᱱᱟ᱾ ᱱᱚᱣᱟ ᱵᱚᱛᱚᱨᱟᱱ ᱟᱡᱟᱨ ᱚᱠᱛᱚ ᱨᱮ ᱱᱟᱯᱟᱭ ᱛᱟᱦᱮᱸ ᱨᱮᱱᱟᱜ ᱜᱟᱯᱟᱞᱢᱟᱨᱟᱣ ᱠᱚ ᱫᱚᱦᱚ ᱟᱹᱜᱩᱭᱮᱫ ᱠᱟᱱᱟ᱾ ᱪᱟᱞᱟᱣᱮᱱ 4 ᱡᱩᱞᱟᱭ 2021 ᱢᱟᱹᱦᱤᱛ ᱦᱤᱞᱳᱜ ᱢᱤᱫ ᱫᱩᱯᱲᱩᱵ ᱦᱩᱭ ᱮᱱᱟ᱾ ᱚᱱᱟ ᱫᱩᱯᱲᱩᱵ ᱨᱮ ᱥᱟᱱᱛᱟᱲ ᱵᱚᱭᱦᱟ ᱠᱚ ᱵᱷᱮᱠᱥᱤᱱ ᱦᱟᱛᱟᱣ ᱞᱟᱹᱜᱤᱫ ᱠᱚ ᱩᱫᱽᱜᱟᱹᱣᱮᱫ ᱠᱚᱣᱟ᱾ ᱟᱸᱫᱷᱟ ᱯᱟᱹᱛᱭᱟᱹᱣ ᱠᱷᱚᱱ ᱥᱟᱦᱟᱨᱮ ᱛᱟᱦᱮᱸ ᱨᱮᱱᱟᱜ ᱱᱟᱯᱟᱭ ᱫᱤᱥ ᱦᱩᱫᱤᱥ ᱟᱨ ᱜᱟᱶᱛᱟ ᱨᱮᱱᱟᱜ ᱠᱟᱹᱢᱤ ᱦᱚᱨᱟ ᱠᱚ ᱵᱟᱨᱮᱛᱮ ᱦᱩᱰᱤᱧ ᱫᱩᱯᱲᱩᱵ ᱛᱟᱦᱮᱸ ᱠᱟᱱᱟ᱾ ᱥᱟᱹᱜᱩᱱ ᱠᱷᱚᱵᱚᱨᱤᱭᱟᱹ ᱟᱨᱦᱚᱸᱭ ᱵᱟᱰᱟᱭ ᱦᱚᱪᱚ ᱟᱠᱟᱫᱟ ᱡᱮ ᱫᱟᱨᱟᱭ ᱠᱟᱱ ᱫᱤᱱ ᱨᱮ ᱜᱟᱶᱛᱟ ᱚᱠᱟ ᱞᱮᱠᱟᱱ ᱠᱟᱹᱢᱤ ᱦᱚᱨᱟ ᱠᱚᱭ ᱠᱟᱹᱢᱤᱭᱟ, ᱱᱚᱣᱟ ᱪᱮᱛᱟᱱ ᱨᱮᱦᱚᱸ ᱜᱟᱯᱟᱞᱢᱟᱨᱟᱣ ᱦᱩᱭ ᱮᱱᱟ᱾ ᱱᱚᱣᱟ ᱫᱩᱯᱲᱩᱵ ᱨᱮ ᱟᱨᱦᱚᱸ ᱠᱚ ᱞᱟᱹᱭ ᱛᱟᱨᱟᱣ ᱟᱠᱟᱫᱟ, ᱫᱟᱨᱟᱭ ᱠᱟᱱ ᱵᱤᱥᱥᱚ ᱟᱹᱫᱤᱵᱟᱹᱥᱤ ᱫᱤᱵᱚᱥ ᱱᱚᱣᱟ ᱥᱮᱨᱢᱟ ᱚᱠᱟ ᱞᱮᱠᱟ ᱢᱟᱱᱟᱣ ᱦᱩᱭᱩᱜᱼᱟ, ᱚᱱᱟ ᱨᱮᱱᱟᱜ ᱥᱟᱯᱲᱟᱣ ᱠᱟᱹᱢᱤ ᱦᱚᱨᱟ ᱱᱤᱛ ᱠᱷᱚᱱ ᱜᱮ ᱵᱟᱹᱭ ᱵᱟᱹᱭ ᱛᱮ ᱮᱦᱚᱵ ᱦᱩᱭᱩᱜᱼᱟ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱥᱩᱛᱨᱮᱛ ᱫᱤᱞᱤᱯ ᱥᱚᱨᱮᱱ ᱞᱟᱹᱭ ᱠᱮᱫᱟ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ᱾ ᱜᱚᱢᱠᱮ, ᱡᱚᱦᱟᱨ ᱜᱮ᱾ ᱡᱚᱦᱟᱨ᱾ ᱛᱤᱦᱤᱧ ᱪᱮᱫ ᱠᱚᱯᱮ ᱜᱟᱞᱢᱟᱨᱟᱣ ᱠᱮᱫ ᱛᱟᱵᱚᱱᱟ? ᱛᱤᱦᱤᱧ ᱟᱞᱮ ᱱᱚᱰᱮ ᱥᱚᱝᱠᱚᱨᱯᱩᱨ ᱠᱚᱞᱤᱭᱟᱨᱤ ᱨᱮ ᱯᱟᱱᱰᱮᱵᱮᱥᱣᱚᱨ ᱵᱞᱚᱠ, ᱚᱱᱰᱟᱞ ᱵᱞᱚᱠ, ᱡᱟᱢᱩᱲᱤᱭᱟ ᱵᱞᱚᱠ ᱮᱵᱚᱝ ᱞᱟᱣᱫᱚᱦᱟ ᱵᱞᱚᱠ, ᱱᱚᱣᱟ ᱯᱩᱱᱭᱟ ᱵᱞᱚᱠ ᱨᱮᱱ ᱟᱞᱮ ᱡᱟᱦᱟᱸ ᱜᱟᱶᱛᱟ ᱨᱮᱱ ᱢᱮᱢᱵᱟᱨ ᱠᱚᱠᱚ ᱢᱮᱱᱟᱜ ᱠᱚᱣᱟ, ᱩᱱᱠᱩ ᱥᱟᱶᱛᱮ ᱵᱤᱵᱷᱤᱱᱱᱚ ᱥᱚᱢᱚᱥᱥᱟ ᱱᱤᱭᱮ ᱟᱞᱳᱪᱚᱱᱟ ᱦᱩᱭᱱᱟ᱾ ᱟᱹᱛᱩ ᱴᱚᱞᱟ ᱨᱮᱱᱟᱜ ᱢᱟᱹᱡᱷᱤ ᱛᱷᱟᱱ, ᱡᱟᱦᱮᱨ ᱛᱷᱟᱱ ᱠᱷᱚᱱ ᱮᱛᱚᱦᱚᱵ ᱠᱟᱛᱮ ᱫᱟᱜ, ᱨᱟᱥᱛᱟ, ᱚᱞᱚᱜ ᱯᱟᱲᱦᱟᱜ ᱮᱵᱚᱝ ᱨᱳᱡᱽᱜᱟᱨ᱾ ᱛᱚ ᱱᱚᱣᱟ ᱱᱚᱰᱮ ᱜᱟᱯᱟᱞᱢᱟᱨᱟᱣ ᱠᱟᱛᱮ ᱢᱩᱪᱟᱹᱫ ᱨᱮ ᱱᱤᱭᱟᱹ ᱜᱮ ᱜᱚᱴᱟ ᱦᱩᱭᱱᱟ, ᱡᱮᱦᱮᱛᱩ ᱠᱚᱭᱮᱠ ᱢᱟᱥ ᱦᱩᱭᱱᱟ, ᱵᱮᱥᱤ ᱫᱤᱱ ᱫᱚ ᱵᱟᱝ ᱪᱟᱞᱟᱣ ᱟᱠᱟᱱᱟ, 2021 ᱨᱮ ᱯᱩᱱᱚᱨᱟᱭ ᱥᱚᱨᱠᱟᱨ ᱢᱤᱫᱴᱮᱡ ᱵᱟᱪᱷᱟᱣ ᱠᱟᱛᱮ ᱦᱮᱡ ᱟᱠᱟᱱᱟᱭ᱾ ᱟᱫᱚ ᱱᱚᱣᱟ ᱛᱟᱞᱟᱨᱮ ᱟᱭᱢᱟ ᱫᱤᱱ ᱠᱳᱵᱷᱤᱰ-19 ᱠᱷᱟᱹᱛᱤᱨ ᱛᱮ ᱮᱵᱚᱝ ᱱᱚᱣᱟ ᱤᱞᱮᱠᱥᱚᱱ ᱠᱷᱟᱹᱛᱤᱨ ᱛᱮ ᱵᱤᱰᱤᱳ ᱚᱯᱷᱤᱥ ᱥᱮ ᱵᱤᱵᱷᱤᱱᱱᱚ ᱠᱟᱜᱚᱡᱽ ᱯᱚᱛᱨᱚ ᱨᱮᱱᱟᱜ ᱠᱟᱹᱢᱤ ᱠᱚ ᱡᱟᱦᱟᱸ ᱫᱚ 2020 ᱨᱮᱞᱮ ᱮᱛᱚᱦᱚᱵ ᱠᱟᱫ ᱛᱟᱦᱮᱱᱟ, ᱠᱤᱱᱛᱩ ᱤᱞᱮᱠᱥᱚᱱ ᱠᱷᱟᱹᱛᱤᱨ ᱛᱮ ᱟᱨ ᱠᱳᱵᱷᱤᱰ-19 ᱠᱷᱟᱹᱛᱤᱨ ᱛᱮ ᱮᱠᱷᱚᱱ ᱫᱷᱟᱹᱵᱤᱡ ᱚᱱᱠᱟ ᱵᱚᱱᱫᱚ ᱞᱮᱠᱟ ᱜᱮ ᱵᱚᱱᱫᱚ ᱛᱟᱦᱮᱸ ᱠᱟᱱᱟ᱾ ᱟᱫᱚ ᱱᱚᱰᱮ ᱛᱮᱦᱮᱧ ᱠᱚ ᱫᱩᱲᱩᱵ ᱠᱟᱛᱮ ᱟᱞᱮ ᱱᱚᱣᱟ ᱜᱮᱞᱮ ᱥᱤᱫᱽᱫᱷᱟᱱᱛᱚ ᱠᱮᱫᱟ ᱡᱮ 2020 ᱨᱮ ᱡᱟᱦᱟᱸ ᱵᱤᱵᱷᱤᱱᱱᱚ ᱴᱚᱞᱟ ᱨᱮ ᱫᱟᱜ ᱨᱮᱱᱟᱜ ᱥᱚᱢᱚᱥᱥᱟ ᱦᱩᱭᱩᱜ ᱥᱮ ᱦᱚᱨ ᱨᱮᱱᱟᱜ ᱥᱚᱢᱚᱥᱥᱟ ᱦᱩᱭᱩᱜ ᱥᱮ ᱟᱨᱚ ᱵᱤᱵᱷᱤᱱᱱᱚ ᱵᱤᱵᱷᱤᱱᱱᱚ ᱡᱟᱦᱟᱸ ᱥᱚᱢᱚᱥᱥᱟ ᱠᱚ ᱟᱵᱚ ᱵᱤᱰᱤᱳ ᱥᱮ ᱮᱥᱰᱤᱳ ᱥᱮ ᱰᱤᱮᱢ ᱠᱚᱵᱚᱱ ᱵᱟᱰᱟᱭ ᱦᱚᱪᱚ ᱟᱠᱟᱫ ᱠᱚᱣᱟ ᱪᱤᱴᱷᱤ ᱢᱟᱨᱯᱷᱚᱛ ᱛᱮ, ᱮᱵᱚᱝ ᱱᱟᱣᱟ ᱛᱮᱦᱚᱸ ᱡᱟᱦᱟᱸ ᱡᱟᱦᱟᱸ ᱴᱚᱞᱟ ᱠᱚᱨᱮᱱᱟᱜ ᱵᱤᱵᱷᱤᱱᱱᱚ ᱥᱚᱢᱚᱥᱥᱟ ᱠᱚ ᱟᱵᱚ ᱱᱤᱛ ᱫᱷᱟᱹᱵᱤᱡ ᱵᱟᱵᱚᱱ ᱵᱟᱰᱟᱭ ᱦᱚᱪᱚ ᱟᱠᱟᱫ ᱠᱚᱣᱟ ᱯᱨᱚᱥᱟᱥᱚᱱ, ᱛᱚ ᱩᱱᱠᱩ ᱦᱚᱸ ᱪᱤᱴᱷᱤ ᱢᱟᱫᱽᱫᱷᱚᱢ ᱛᱮ ᱵᱟᱰᱟᱭ ᱦᱚᱪᱚ ᱠᱟᱛᱮ ᱟᱨ ᱢᱟᱹᱨᱤ ᱠᱚᱣᱟᱜ ᱠᱷᱚᱡᱽ ᱛᱚᱞᱟᱥᱤ ᱦᱟᱛᱟᱣ ᱠᱟᱛᱮ ᱪᱤᱠᱟᱹᱛᱮ ᱟᱵᱚ ᱴᱚᱞᱟ ᱨᱮᱱᱟᱜ ᱵᱚᱱ ᱩᱱᱱᱚᱭᱚᱱ ᱫᱟᱲᱮᱭᱟᱜᱼᱟ, ᱚᱱᱟ ᱤᱫᱤ ᱠᱟᱛᱮ ᱜᱮ ᱛᱮᱦᱮᱧ ᱱᱚᱰᱮ ᱫᱩᱯᱲᱩᱵ ᱦᱩᱭ ᱞᱮᱱᱟ᱾ ᱟᱨ ᱱᱚᱣᱟ ᱠᱚᱜᱮ ᱤᱫᱤ ᱠᱟᱛᱮ ᱜᱮ ᱱᱚᱰᱮᱱᱟᱜ ᱛᱮᱦᱮᱧ ᱜᱟᱞᱢᱟᱨᱟᱣ ᱠᱟᱛᱮ ᱜᱮᱞᱮ ᱜᱚᱴᱟ ᱵᱟᱲᱟᱣ ᱠᱟᱫᱟ᱾ ᱟᱪᱪᱷᱟ, ᱱᱚᱣᱟ ᱨᱮ ᱚᱠᱟ ᱚᱠᱟ ᱵᱞᱚᱠ ᱠᱷᱚᱱ ᱠᱚ ᱥᱮᱴᱮᱨ ᱞᱮᱱᱟ? ᱟᱨ ᱢᱤᱫ ᱫᱷᱟᱣ ᱫᱚᱦᱲᱟᱭ ᱛᱟᱵᱚᱱ ᱢᱮ᱾ ᱱᱚᱣᱟ ᱚᱱᱰᱟᱞ ᱵᱞᱚᱠ, ᱡᱟᱢᱩᱲᱤᱭᱟ ᱵᱞᱚᱠ, ᱯᱟᱱᱰᱮᱵᱮᱥᱣᱚᱨ ᱵᱞᱚᱠ ᱟᱨ ᱫᱩᱨᱜᱟᱯᱩᱨ ᱦᱚᱨᱤᱯᱩᱨ ᱵᱞᱚᱠ᱾ ᱫᱩᱨᱜᱟᱯᱩᱨ ᱦᱚᱨᱤᱯᱩᱨ ᱵᱞᱚᱠ᱾ ᱡᱚᱦᱟᱨ ᱜᱮ᱾ ᱚᱸᱰᱮ ᱤᱧ ᱡᱷᱟᱲᱜᱨᱟᱢ ᱨᱮᱱ ᱠᱟᱹᱱᱟᱹᱧ᱾ ᱟᱞᱮ ᱥᱚᱢᱚᱥᱥᱟ ᱫᱚ ᱦᱩᱭᱩᱜ ᱠᱟᱱᱟ ᱫᱟᱜ ᱨᱮᱭᱟᱜ ᱟᱨ ᱨᱟᱥᱛᱟ ᱜᱷᱟᱴ, ᱟᱨᱦᱚᱸ ᱢᱮᱱᱟᱜᱼᱟ ᱵᱤᱵᱷᱤᱱᱱᱚ ᱨᱚᱠᱚᱢ᱾ ᱚᱱᱟ ᱫᱚ ᱠᱟᱹᱴᱤᱡ ᱜᱟᱞᱢᱟᱨᱟᱣ ᱠᱟᱛᱮ ᱟᱨᱦᱚᱸ ᱞᱮ ᱞᱟᱹᱭᱟ ᱦᱟᱸᱜ᱾ ᱴᱷᱤᱠ᱾ ᱡᱷᱤᱸᱜᱟᱹ ᱫᱷᱟᱣᱲᱟ ᱫᱚ ᱚᱠᱟ ᱴᱷᱮᱱ ᱠᱟᱱᱟ? ᱚᱱᱟ ᱦᱚᱨᱤᱯᱩᱨ ᱠᱷᱚᱱ ᱵᱟᱡᱟᱨ ᱦᱟᱱᱟ ᱥᱟ᱾ ᱚ, ᱟᱪᱪᱷᱟ, ᱟᱪᱪᱷᱟ᱾ ᱫᱟᱜ ᱠᱚᱨᱮᱱᱟᱜ ᱥᱚᱢᱚᱥᱥᱟ ᱢᱮᱱᱟᱜᱼᱟ? ᱦᱮᱸ᱾ ᱨᱟᱥᱛᱟ ᱜᱷᱟᱴ ᱨᱮᱱᱟᱜ ᱥᱚᱢᱚᱥᱥᱟ ᱢᱮᱱᱟᱜᱼᱟ? ᱦᱮᱸ᱾ ᱟᱨ ᱱᱚᱜᱼᱚᱭ ᱛᱚ ᱠᱳᱞ ᱵᱮᱞᱴ ᱮᱞᱟᱠᱟ ᱨᱮᱯᱮ ᱛᱟᱦᱮᱱᱟ, ECL ᱡᱟᱦᱟᱸ ᱫᱚ, ᱱᱚᱰᱮ ᱠᱟᱹᱢᱤ ᱠᱚᱯᱮ ᱧᱟᱢᱮᱜᱼᱟ ᱥᱮ ᱵᱟᱝ? ᱠᱟᱹᱢᱤ ᱠᱚᱦᱚᱸ ᱧᱮᱞ ᱴᱷᱤᱠ ᱧᱮᱞ ᱴᱷᱤᱠ ᱠᱚ ᱮᱢᱚᱜ ᱠᱟᱱᱟ, ᱥᱟᱱᱟᱢ ᱠᱚᱫᱚ ᱵᱟᱠᱚ ᱮᱢᱚᱜ ᱠᱟᱱᱟ᱾ ᱥᱩᱫᱷᱩ ᱠᱚ ᱢᱮᱱᱫᱟ, "ᱦᱮᱸ, ᱧᱟᱢᱟᱯᱮ, ᱦᱟᱸᱰᱮ ᱱᱟᱰᱮ ᱦᱮᱞᱟᱣ ᱦᱩᱭᱩᱜᱼᱟ, ᱦᱟᱱᱟ ᱠᱚᱭ ᱞᱮᱭᱟ, ᱱᱚᱣᱟ ᱠᱚᱭ ᱞᱮᱭᱟ", ᱫᱚᱢᱮ ᱨᱚᱠᱚᱢ᱾ ᱢᱮᱱᱠᱷᱟᱱ ᱥᱟᱱᱟᱢ ᱞᱮᱠᱟ ᱫᱚ ᱵᱟᱠᱚ ᱧᱟᱢ ᱮᱫᱟ, ᱳᱭ ᱢᱤᱫ ᱵᱟᱨ ᱦᱚᱲ ᱠᱚ ᱧᱟᱢ ᱟᱠᱟᱫ ᱛᱟᱞᱮᱭᱟ᱾ ᱟᱪᱪᱷᱟ, 100 ᱫᱤᱱ ᱨᱮᱱᱟᱜ ᱠᱟᱹᱢᱤ ᱠᱚᱯᱮ ᱧᱟᱢ ᱮᱫᱟ ᱥᱮ ᱵᱟᱝ? ᱦᱮᱸ, ᱚᱱᱟ ᱫᱚᱞᱮ ᱧᱟᱢᱮᱫ ᱠᱟᱱ ᱜᱮᱭᱟ᱾ ᱧᱟᱢ ᱮᱫᱟ ᱯᱮ ᱵᱟᱝ? ᱚᱱᱟ ᱨᱮᱦᱚᱸ ᱦᱟᱹᱡᱨᱤ ᱠᱚ ᱠᱚᱠᱷᱚᱱᱳ ᱥᱚᱴᱷᱤᱠ ᱵᱷᱟᱵᱮ ᱵᱟᱠᱚ ᱮᱢᱚᱜ ᱠᱟᱱᱟ᱾ ᱠᱳᱱᱳ ᱫᱤᱱ ᱠᱟᱹᱢᱤ ᱨᱮᱭᱟᱜ ᱟᱫᱷᱟ ᱜᱷᱚᱱᱴᱟ ᱠᱟᱹᱢᱤ ᱠᱟᱱᱟ, ᱠᱳᱱᱳ ᱫᱤᱱ ᱫᱚ ᱦᱟᱯ ᱵᱮᱞᱟ ᱠᱟᱹᱢᱤ ᱦᱩᱭᱩᱜ ᱠᱟᱱᱟ᱾ ᱢᱮᱱ ᱫᱟᱠᱚ ᱡᱮ ᱱᱤᱱᱟᱹᱜ ᱠᱟᱹᱢᱤᱭᱮᱱᱟ ᱛᱚ ᱱᱚᱝᱠᱟ, ᱱᱤᱱᱟᱹᱜ ᱠᱟᱛᱮ ᱱᱚᱝᱠᱟ ᱜᱮ ᱦᱟᱹᱡᱨᱤ ᱵᱚᱞᱚ ᱠᱟᱱᱟ᱾ ᱟᱪᱪᱷᱟ, ᱜᱟᱶᱛᱟ ᱴᱷᱮᱱ ᱱᱚᱣᱟ ᱠᱚ ᱠᱟᱛᱷᱟ ᱯᱮ ᱥᱟᱵ ᱫᱚᱦᱚ ᱠᱮᱫᱟ, ᱪᱮᱫ ᱠᱚ ᱢᱮᱱ ᱠᱮᱫᱟ ᱜᱟᱶᱛᱟ ᱨᱮᱱ ᱜᱚᱢᱠᱮ ᱠᱚ? ᱜᱟᱶᱛᱟ ᱨᱮᱱ ᱜᱚᱢᱠᱮ ᱠᱚ ᱢᱮᱱ ᱠᱮᱫᱟ ᱡᱮ ᱴᱷᱤᱠ ᱜᱮᱭᱟ, ᱟᱯᱮ ᱚᱞ ᱠᱟᱛᱮ ᱮᱢ ᱯᱮ, ᱟᱞᱮ ᱚᱞ ᱠᱟᱛᱮ ᱞᱮ ᱮᱢᱟ᱾ ᱟᱨ ᱚᱱᱟ ᱨᱮᱱᱟᱜ ᱠᱟᱹᱢᱤ ᱦᱚᱨᱟ ᱧᱮᱞ ᱦᱩᱭᱩᱜᱼᱟ ᱢᱮᱱ ᱠᱮᱫᱟ ᱠᱚ᱾ ᱟᱪᱪᱷᱟ, ᱟᱪᱪᱷᱟ, ᱴᱷᱤᱠ ᱜᱮᱭᱟ᱾ ᱯᱚᱥᱪᱤᱢ ᱢᱮᱫᱤᱱᱤᱯᱩᱨ ᱡᱮᱞᱟ ᱱᱟᱨᱟᱭᱚᱱᱜᱚᱲ ᱵᱞᱚᱠ ᱫᱟᱨᱳᱣᱟ ᱨᱮᱱ ᱞᱳᱠ ᱥᱤᱞᱯᱤ ᱦᱟᱛᱟᱣ ᱠᱮᱫᱟ ᱠᱚ ᱠᱳᱨᱳᱱᱟ ᱴᱤᱠᱟ᱾ ᱟᱹᱰᱤ ᱫᱤᱱ ᱠᱷᱚᱱ ᱜᱮ ᱞᱳᱠ ᱥᱤᱞᱯᱤ ᱠᱚᱣᱟᱜ ᱟᱠᱷᱲᱟ ᱫᱚ ᱵᱟᱝ ᱦᱩᱭᱩᱜ ᱠᱟᱱ ᱛᱟᱠᱚᱣᱟ ᱠᱳᱨᱳᱱᱟ ᱦᱚᱛᱮᱡ ᱛᱮ᱾ ᱚᱠᱚᱭ ᱠᱚᱫᱚ ᱫᱚᱝ, ᱞᱟᱜᱽᱲᱮ, ᱵᱟᱦᱟ, ᱥᱚᱨᱦᱟᱭ ᱯᱚᱨᱚᱵᱽ ᱮᱱᱮᱡ ᱥᱮᱨᱮᱧ ᱠᱚ ᱩᱫᱩᱜ ᱠᱮᱭᱟ᱾ ᱚᱠᱚᱭ ᱠᱚᱫᱚ ᱯᱟᱛᱟ ᱮᱱᱮᱡ, ᱵᱷᱟᱫᱩᱨ ᱴᱩᱥᱩ, ᱵᱩᱭᱟᱹ ᱠᱤᱨᱛᱚᱱ, ᱵᱟᱣᱩᱞ, ᱵᱷᱟᱴᱤᱭᱟᱞᱤ, ᱪᱟᱝ ᱮᱱᱮᱡ ᱥᱮᱨᱮᱧ ᱨᱮᱱ ᱵᱟᱰᱚᱦᱤ ᱠᱟᱱᱟ ᱠᱚ᱾ ᱚᱠᱚᱭ ᱠᱚᱫᱚ ᱟᱨᱦᱚᱸ ᱡᱷᱩᱢᱩᱨ ᱠᱚᱵᱤ ᱥᱮᱨᱮᱧ ᱮᱢᱟᱱ ᱮᱢᱟᱱ ᱮᱱᱮᱡ ᱥᱮᱨᱮᱧ ᱨᱮᱱ ᱵᱟᱰᱚᱦᱤ ᱠᱟᱹᱨᱤᱜᱚᱞ᱾ ᱯᱟᱨᱚᱢᱮᱱ 4 ᱡᱩᱞᱟᱭ 2021 ᱢᱟᱹᱦᱤᱛ ᱦᱤᱞᱳᱜ ᱵᱮᱞᱫᱟ ᱜᱨᱟᱢᱤᱱ ᱦᱟᱥᱯᱟᱛᱟᱞ ᱨᱮ ᱯᱚᱥᱪᱤᱢ ᱢᱮᱫᱤᱱᱤᱯᱩᱨ ᱡᱮᱞᱟ ᱱᱟᱨᱟᱭᱚᱱᱜᱚᱲ ᱵᱞᱚᱠ ᱫᱟᱨᱳᱣᱟ ᱨᱮᱱ ᱥᱟᱸᱜᱮ ᱞᱮᱠᱟ ᱞᱳᱠ ᱥᱤᱞᱯᱤ ᱠᱚᱜᱮ ᱠᱳᱨᱳᱱᱟ ᱴᱤᱠᱟ ᱯᱟᱹᱦᱤᱞ ᱰᱳᱡᱽ ᱠᱚ ᱦᱟᱛᱟᱣ ᱠᱮᱫᱼᱟ ᱥᱚᱨᱠᱟᱨᱤ ᱵᱮᱵᱚᱥᱛᱷᱟ ᱞᱮᱠᱟ ᱛᱮᱜᱮ᱾ ᱯᱚᱥᱪᱤᱢ ᱢᱮᱫᱤᱱᱤᱯᱩᱨ ᱨᱮᱱᱟᱜ ᱱᱟᱨᱟᱭᱚᱱᱜᱚᱲ ᱠᱷᱚᱱ ᱥᱩᱨᱮᱱᱫᱨᱚᱱᱟᱛᱷ ᱦᱮᱢᱵᱨᱚᱢ᱾ 4 ᱡᱩᱞᱟᱭ 2021 ᱢᱟᱹᱦᱤᱛ ᱯᱚᱥᱪᱤᱢ ᱵᱚᱝᱜᱚ ᱥᱚᱨᱠᱟᱨ ᱨᱮᱱ ᱡᱚᱢᱟᱜ ᱟᱨ ᱥᱟᱨᱵᱷᱟᱨ ᱫᱚᱯᱛᱚᱨ ᱨᱮᱱ ᱯᱨᱚᱛᱤᱢᱚᱱᱛᱨᱤ ᱡᱳᱥᱱᱟ ᱢᱟᱱᱰᱤ ᱟᱨ ᱵᱟᱸᱠᱩᱲᱟ ᱡᱮᱞᱟ ᱨᱮᱱᱟᱜ ᱨᱟᱭᱯᱩᱨ ᱵᱤᱫᱷᱟᱱ ᱥᱚᱵᱷᱟ ᱨᱮᱱ MLA ᱢᱮᱱᱮᱫ ᱵᱟᱸᱠᱩᱲᱟ ᱡᱮᱞᱟ ᱯᱚᱨᱤᱥᱚᱫ ᱨᱮᱱ ᱥᱚᱵᱷᱟᱫᱷᱤᱯᱚᱛᱤ ᱢᱨᱤᱛᱩᱧᱡᱚᱭ ᱢᱩᱨᱢᱩ ᱡᱩᱫᱟᱹ ᱡᱩᱫᱟᱹ ᱵᱷᱟᱵᱽ ᱛᱮᱠᱚ ᱧᱟᱯᱟᱢ ᱮᱱᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤᱨ ᱵᱟᱸᱠᱩᱲᱟ ᱡᱮᱞᱟ ᱥᱟᱠᱷᱟ᱾ ᱵᱟᱦᱟ ᱛᱷᱩᱯᱱᱟᱜ ᱮᱢ ᱠᱟᱛᱮ ᱵᱷᱳᱴ ᱨᱮ ᱡᱤᱛᱠᱟᱹᱨ ᱟᱠᱟᱱ ᱠᱷᱟᱹᱛᱤᱨ ᱥᱟᱨᱦᱟᱣ ᱠᱚ ᱵᱟᱰᱟᱭ ᱦᱚᱪᱚ ᱟᱠᱟᱫ ᱠᱤᱱᱟ᱾ ᱥᱟᱶᱛᱮ ᱯᱷᱮᱠ ST certificate ᱤᱫᱤ ᱠᱟᱛᱮ ᱢᱮᱢᱳᱨᱮᱱᱰᱟᱢ ᱠᱚ ᱪᱟᱞᱟᱜ ᱠᱤᱱᱟ᱾ ᱥᱢᱟᱨᱚᱠ ᱞᱤᱯᱤ ᱧᱟᱢ ᱠᱟᱛᱮ ᱟᱹᱫᱤᱵᱟᱹᱥᱤ ᱠᱚ ᱥᱟᱶ ᱛᱟᱦᱮᱸ ᱨᱮᱱᱟᱜ ᱟᱥᱥᱟᱥ ᱠᱤᱱ ᱮᱢ ᱟᱠᱟᱫᱟ᱾ ᱯᱚᱥᱪᱤᱢᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤᱨ ᱵᱟᱸᱠᱩᱲᱟ ᱡᱮᱞᱟ ᱥᱟᱠᱷᱟ ᱯᱟᱦᱴᱟ ᱠᱷᱚᱱ ᱥᱮᱴᱮᱨ ᱠᱚ ᱛᱟᱦᱮᱸ ᱠᱟᱱᱟ ᱥᱚᱦᱚ ᱥᱚᱢᱯᱟᱫᱚᱠ ᱱᱤᱵᱟᱨᱚᱱ ᱠᱤᱥᱠᱩ, ᱠᱳষᱟধ্যᱠᱠᱷᱚ ᱡᱚᱛᱤᱱᱫᱨᱚᱱᱟᱛᱷ ᱠᱤᱥᱠᱩ, ᱥᱚᱫᱚᱥᱥᱚ ᱠᱟᱱᱟᱭᱞᱟᱞ ᱠᱤᱥᱠᱩ, ᱚᱨᱩᱱ ᱠᱩᱢᱟᱨ ᱢᱟᱱᱰᱤ, ᱵᱤᱢᱚᱞ ᱢᱟᱱᱰᱤ, ᱜᱳᱯᱟᱞ ᱪᱚᱱᱫᱨᱚ ᱢᱩᱨᱢᱩ, ᱫᱤᱞᱮᱥᱣᱚᱨ ᱢᱟᱱᱰᱤ, ᱞᱚᱠᱷᱤᱱᱫᱚᱨ ᱦᱟᱸᱥᱫᱟ, ᱢᱚᱱᱥᱩᱠ ᱢᱟᱱᱰᱤ, ᱥᱚᱦᱚᱫᱮᱵ ᱵᱟᱥᱠᱮ ᱮᱢᱟᱱ ᱠᱚ᱾ ᱵᱟᱸᱠᱩᱲᱟ ᱠᱷᱚᱱ ᱥᱟᱹᱜᱩᱱ ᱠᱷᱚᱵᱚᱨᱤᱭᱟᱹ ᱵᱟᱨᱥᱟᱞ ᱠᱤᱥᱠᱩ᱾ West Bengal Scheduled Tribe Welfare Association Medinipur ᱡᱮᱞᱟ ᱥᱟᱠᱷᱟ ᱯᱟᱦᱴᱟ ᱠᱷᱚᱱ ᱟᱹᱫᱤᱵᱟᱹᱥᱤ ᱠᱚ 4 ᱡᱩᱞᱟᱭ 2021 ᱨᱚᱵᱤᱵᱟᱨ ᱠᱮᱥᱤᱭᱟᱲᱤ ᱵᱤᱫᱷᱟᱱ ᱥᱚᱵᱷᱟ ᱨᱮᱱ ᱮᱢᱮᱞᱮ ᱯᱚᱨᱮᱥ ᱢᱩᱨᱢᱩ ᱥᱟᱶ ᱠᱚ ᱧᱟᱯᱟᱢ ᱮᱱᱟ᱾ ᱮᱥᱳᱥᱤᱭᱮᱥᱚᱱ ᱯᱟᱦᱴᱟ ᱠᱷᱚᱱ ᱮᱢᱮᱞᱮ ᱯᱚᱨᱮᱥ ᱢᱩᱨᱢᱩᱣᱟᱜ ᱛᱤᱨᱮ ᱢᱟᱹᱱ ᱥᱟᱠᱟᱢ ᱟᱨ ᱵᱟᱦᱟ ᱛᱷᱩᱯᱱᱟᱜ ᱠᱚ ᱪᱟᱞ ᱟᱫᱮᱭᱟ᱾ ᱥᱟᱨᱦᱟᱣ ᱠᱚ ᱵᱟᱰᱟᱭ ᱦᱚᱪᱚ ᱟᱠᱟᱫᱮᱭᱟ ᱮᱢᱮᱞᱮ ᱦᱩᱭ ᱟᱠᱟᱱᱮ ᱠᱷᱟᱹᱛᱤᱨ᱾ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤᱨ ᱢᱮᱫᱽᱱᱤᱯᱩᱨ ᱡᱮᱞᱟ ᱥᱟᱠᱷᱟᱨ ᱯᱚᱠᱠᱷᱚ ᱠᱷᱚᱱ ᱥᱢᱟᱨᱚᱠᱞᱤᱯᱤ ᱛᱤᱨᱮ ᱧᱟᱢ ᱠᱟᱛᱮ ᱟᱹᱰᱤ ᱜᱮ ᱠᱩᱥᱤ ᱟᱠᱟᱱᱟ ᱢᱮᱱᱛᱮ ᱥᱢᱟᱨᱚᱠᱞᱤᱯᱤ ᱮᱢ ᱠᱚ ᱪᱟᱞᱟᱣ ᱞᱮᱱ ᱠᱚ ᱴᱷᱮᱱ ᱠᱷᱚᱱ ᱵᱟᱰᱟᱭ ᱟᱠᱟᱱᱟ᱾ ᱮᱥᱳᱥᱤᱭᱮᱥᱚᱱ ᱨᱮ ᱢᱮᱫᱽᱱᱤᱯᱩᱨ ᱡᱮᱞᱟ ᱥᱟᱠᱷᱟ ᱥᱚᱵᱷᱟᱯᱚᱛᱤ ᱵᱤᱱᱚᱭ ᱠᱨᱤᱥᱱᱚ ᱢᱟᱱᱰᱤ, ᱥᱚᱢᱯᱟᱫᱚᱠ ᱡᱚᱞᱮᱥᱣᱚᱨ ᱢᱩᱨᱢᱩ, ᱥᱚᱦᱚ ᱥᱚᱢᱯᱟᱫᱚᱠ ᱪᱟᱨᱩᱪᱟᱸᱫᱽ ᱦᱟᱸᱥᱫᱟ, ᱠᱳষᱟধ্যᱠᱠᱷᱚ ᱩᱯᱮᱱᱫᱨᱚᱱᱟᱛᱷ ᱢᱩᱨᱢᱩ, ᱠᱟᱨᱡᱚᱱᱤᱨᱵᱟᱦᱤ ᱥᱚᱫᱚᱥᱥᱚ ᱜᱚᱱᱮᱥ ᱦᱟᱸᱥᱫᱟ ᱟᱨ ᱥᱟᱫᱷᱟᱨᱚᱱ ᱥᱚᱫᱚᱥᱥᱚ ᱵᱷᱳᱞᱟᱱᱟᱛᱷ ᱢᱟᱱᱰᱤ, ᱥᱟᱦᱮᱵᱽᱨᱟᱢ ᱢᱟᱱᱰᱤ, ᱚᱨᱩᱱ ᱠᱩᱢᱟᱨ ᱦᱟᱸᱥᱫᱟ, ᱥᱩᱵᱷᱚᱝᱠᱚᱨ ᱢᱟᱱᱰᱤ, ᱵᱤᱥᱥᱚᱡᱤᱛ ᱢᱩᱨᱢᱩ, ᱠᱩᱱᱟᱨᱟᱢ ᱴᱩᱰᱩ, ᱠᱨᱤᱥᱱᱚ ᱦᱟᱸᱥᱫᱟ ᱮᱢᱟᱱ ᱥᱮᱴᱮᱨ ᱠᱚ ᱛᱟᱦᱮᱸ ᱠᱟᱱᱟ᱾ স্যার নিশ্চয়ই চেষ্টা করবেন সেটা বিধানসভায় তুলে ধরার বিষয়গুলো, যে যে জিনিসগুলো ঘটছে। আপাতত আমাদের মেদিনীপুরের, আমাদের ডিস্ট্রিক্টের মধ্যে এরকম জিনিস খুব কমই ঘটে, কারণ আমরা রীতিমতো, বিশেষ করে ডিপার্টমেন্ট বলো, আমাদের ট্রাইবাল ডিপার্টমেন্ট আমরা ইয়ে করি, সবসময় কন্ট্যাক্ট করে রাখি। এমএলএ স্যার যেহেতু আমাদের পশ্চিম মেদিনীপুর ডিস্ট্রিক্টের একমাত্র এসটি এমএলএ, একমাত্র কেশিয়ারি, আর কোথাও কিন্তু এসটি এমএলএ নেই, আদিবাসী এমএলএ নেই। তো আমরা এটা চেষ্টা করি অনেকটা, যতটা আমাদের সম্ভব হয় আমরা সেটা নজরে রাখি। তো এর বাদেও এমএলএ সাহেব যেহেতু একজন বিধায়ক, পুরো কেশিয়ারি থেকে জিতলেও বিধায়ক মানে পুরো আদিবাসী এসটি জাতিগত শংসাপত্র অ-আদিবাসীর হাতে প্রদান করা হচ্ছে। মহোদয়, কেশিয়াড়ি বিধানসভা আসন থেকে সদ্য বিজয়ী হয়ে আসার জন্য প্রথমে আপনাকে আমাদের সংগঠনের পক্ষ থেকে আন্তরিক শুভেচ্ছা ও অভিনন্দন জানাই এবং তার সাথে আগামী 5 বছর ᱱᱟᱨᱥᱤᱝ ᱪᱟᱹᱠᱨᱤ ᱯᱨᱟᱨᱛᱷᱤ ᱠᱚ ᱪᱮᱛᱟᱱ ᱞᱟᱴᱷᱤᱪᱟᱨᱡᱽ ᱦᱩᱭᱮᱱᱟ᱾ 5 ᱡᱩᱞᱟᱭ 2021 ᱥᱟᱥᱛᱷᱚ ᱵᱷᱚᱵᱚᱱ ᱠᱚ ᱪᱟᱞᱟᱣ ᱞᱮᱱᱟ ᱵᱤᱮᱥᱥᱤ ᱱᱟᱨᱥᱤᱝ 2016-2020 ᱵᱮᱪ ᱟᱨ ᱡᱤᱮᱱᱮᱢ 2017-2020 ᱵᱮᱪ᱾ ᱵᱟᱰᱟᱭ ᱡᱚᱝ ᱞᱟᱹᱜᱤᱫ ᱵᱷᱳᱴ ᱞᱟᱦᱟ 6114ᱴᱤ ᱵᱷᱮᱠᱮᱱᱥᱤ ᱥᱛᱷᱟᱭᱤ ᱯᱚᱫ ᱨᱮ ᱡᱟᱦᱟᱸ ᱱᱤᱭᱳᱜᱽ ᱨᱮᱱᱟᱜ ᱠᱟᱛᱷᱟ ᱛᱟᱦᱮᱸ ᱠᱟᱱᱟ, ᱚᱱᱟ ᱫᱚ ᱵᱷᱳᱴ ᱠᱷᱟᱹᱛᱤᱨ ᱵᱚᱱᱫᱚ ᱛᱟᱦᱮᱸ ᱞᱮᱱᱟ᱾ ᱵᱷᱳᱴ ᱯᱟᱨᱚᱢᱮᱱ ᱨᱮᱦᱚᱸ ᱪᱮᱫᱟᱜ ᱱᱤᱛ ᱦᱚᱸ ᱪᱟᱹᱠᱨᱤ ᱨᱮᱱᱟᱜ ᱡᱟᱦᱟᱱ ᱠᱩᱨᱩᱢᱩᱴᱩ ᱵᱟᱹᱱᱩᱜᱼᱟ? ᱟᱨ ᱚᱱᱟ ᱠᱷᱟᱹᱛᱤᱨ ᱩᱱᱠᱩ ᱪᱮᱛᱟᱱ ᱞᱟᱴᱷᱤ ᱪᱟᱨᱡᱽ ᱦᱩᱭᱮᱱᱟ᱾ ᱟᱸᱡᱚᱢ ᱞᱮᱜᱮ ᱵᱚᱱ ᱪᱮᱫ ᱪᱤᱠᱟᱹ ᱟᱠᱟᱱᱟ᱾ ᱟᱞᱮ ᱫᱚ 2017-20 GNM nursing batch. ᱟᱞᱮ 2020 ᱥᱟᱞ ᱨᱮᱞᱮ ᱯᱟᱥ ᱟᱣᱩᱴ ᱟᱠᱟᱱᱟ᱾ ᱟᱞᱮᱭᱟᱜ 2021 ᱥᱟᱞ ᱨᱮᱭᱟᱜ ᱢᱟᱨᱪ ᱢᱟᱥ ᱨᱮ ᱟᱞᱮᱭᱟᱜ ᱨᱤᱠᱨᱩᱴᱢᱮᱱᱴ ᱩᱰᱩᱠ ᱞᱮᱱᱟ, ᱠᱤᱱᱛᱩ ᱵᱷᱳᱴ ᱠᱟᱨᱚᱱ ᱛᱮ ᱚᱱᱟ ᱫᱚ ᱯᱳᱥᱴᱯᱚᱱ ᱮᱱᱟ᱾ ᱠᱤᱱᱛᱩ ᱵᱷᱳᱴ ᱟᱹᱰᱤ ᱫᱤᱱ ᱦᱩᱭᱱᱟ, ᱱᱮᱛᱟ ᱢᱚᱱᱛᱨᱤ ᱠᱚ ᱡᱤᱛᱟᱹᱣ ᱮᱱᱟ, ᱠᱤᱱᱛᱩ ᱛᱟᱨᱯᱚᱨᱮ ᱦᱚᱸ ᱟᱞᱮᱭᱟᱜ ᱯᱷᱟᱭᱱᱟᱞ, ᱢᱟᱱᱮ, ᱜᱚᱵᱷᱢᱮᱱᱴ ᱨᱤᱠᱨᱩᱴᱢᱮᱱᱴ ᱟᱹᱣᱨᱤ ᱩᱰᱩᱠᱚᱜᱼᱟ᱾ ᱠᱤᱱᱛᱩ ᱜᱚᱵᱷᱢᱮᱱᱴ ᱨᱤᱠᱨᱩᱴᱢᱮᱱᱴ ᱵᱟᱝ ᱩᱰᱩᱠ ᱨᱮᱦᱚᱸ ᱵᱚᱨᱟᱵᱚᱨ ᱠᱚᱱᱴᱨᱟᱠᱪᱩᱣᱟᱞ ᱱᱟᱨᱥᱤᱝ ᱱᱤᱭᱳᱜᱽ ᱪᱟᱞᱟᱜ ᱠᱟᱱᱟ᱾ ᱚᱱᱟ ᱦᱚᱛᱮᱡ ᱛᱮ ᱟᱞᱮ ᱫᱚ ᱛᱮᱦᱮᱧ ᱞᱮ ᱦᱮᱡ ᱠᱟᱱᱟ ᱡᱮ ᱟᱞᱮᱭᱟᱜ ᱠᱤ ᱜᱚᱵᱷᱢᱮᱱᱴ ᱨᱤᱠᱨᱩᱴᱢᱮᱱᱴ ᱵᱟᱝ ᱦᱩᱭᱩᱜᱼᱟ? ᱟᱞᱮ ᱫᱚ ᱥᱟᱥᱛᱷᱚ ᱵᱷᱚᱵᱚᱱ ᱞᱮ ᱥᱮᱱ ᱞᱮᱱᱟ, ᱠᱤᱱᱛᱩ ᱚᱸᱰᱮ ᱫᱚ ᱟᱞᱮ ᱫᱚᱠᱚ ᱞᱟᱴᱷᱤ ᱪᱟᱨᱡᱽ ᱠᱟᱜ ᱞᱮᱭᱟ᱾ ᱛᱚ ᱚᱱᱟ ᱦᱚᱛᱮᱡ ᱛᱮ ᱱᱤᱛᱚᱜ ᱫᱚ ᱟᱞᱮ ᱫᱚ ᱱᱚᱜᱚᱨᱟᱭᱚᱱ ᱫᱚᱯᱛᱚᱨ ᱨᱮ ᱟᱞᱮᱭᱟᱜ ᱰᱮᱯᱩᱴᱮᱥᱚᱱ ᱡᱚᱢᱟ ᱞᱮ ᱦᱮᱡ ᱟᱠᱟᱱᱟ᱾ ᱧᱮᱞ ᱟᱞᱮ, ᱟᱞᱮ ᱵᱤᱪᱟᱨ ᱞᱮ ᱧᱟᱢᱟ ᱥᱮ ᱵᱟᱝ᱾ ᱵᱚᱨᱟᱵᱚᱨ ᱟᱞᱮ ᱥᱟᱶᱛᱮ ᱪᱮᱫᱟᱜ ᱱᱚᱝᱠᱟ ᱦᱩᱭᱩᱜᱼᱟ? ᱱᱟᱨᱥᱤᱝ ᱫᱚ ᱪᱮᱫᱟᱜ ᱱᱚᱝᱠᱟ ᱠᱚ ᱡᱟᱸᱜᱟ ᱞᱟᱛᱟᱨ ᱨᱮᱠᱚ ᱫᱚᱦᱚᱭᱮᱫ ᱞᱮᱭᱟ? ᱯᱨᱚᱛᱛᱮᱠ ᱵᱟᱨ ᱟᱞᱮ ᱫᱚ ᱪᱟᱹᱠᱨᱤ ᱵᱟᱠᱚ ᱮᱢᱟ ᱞᱮ ᱠᱟᱱᱟ, ᱯᱨᱚᱛᱛᱮᱠ ᱵᱟᱨ ᱟᱞᱮ ᱩᱯᱚᱨ ᱨᱮ ᱞᱟᱴᱷᱤ ᱪᱟᱨᱡᱽ ᱦᱩᱭᱩᱜ ᱠᱟᱱᱟ, ᱢᱟᱨᱯᱤᱴ ᱦᱩᱭᱩᱜ ᱠᱟᱱᱟ, ᱪᱮᱫᱟᱜ ᱱᱚᱝᱠᱟ ᱦᱩᱭᱩᱜᱼᱟ ᱟᱞᱮ ᱥᱟᱶᱛᱮ? ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱟᱨ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾